ᱚᱠᱚᱭ ᱫᱚ ᱥᱮᱸᱜᱮᱞ ᱥᱚᱢᱟᱡᱽ ᱠᱚ ᱧᱩᱛᱩᱢ ᱡᱚᱝ ᱠᱟᱱᱟ, ᱚᱠᱚᱭ ᱠᱚᱫᱚ ᱢᱟᱨᱟᱝ ᱵᱩᱨᱩ ᱥᱚᱢᱟᱡᱽ ᱠᱚ ᱧᱩᱛᱩᱢ ᱡᱚᱝ ᱠᱟᱱᱟ, ᱚᱠᱚᱭ ᱠᱚᱫᱚ ᱥᱟᱯᱷᱟ ᱦᱚᱲ ᱥᱚᱢᱟᱡᱽ ᱠᱚ ᱧᱩᱛᱩᱢ ᱡᱚᱝ ᱠᱟᱱᱟ᱾ ᱡᱚᱦᱟᱨ᱾ ᱛᱮᱦᱮᱧ ᱱᱚᱣᱟ ᱥᱟᱹᱜᱩᱱ ᱵᱮᱲᱟ ᱨᱮ ᱦᱮᱡ ᱥᱮᱴᱮᱨ ᱟᱠᱟᱱ ᱟᱵᱚ ᱱᱚᱣᱟ ᱩᱥᱩᱞ ᱯᱤᱸᱰᱟᱹ ᱨᱮ ᱢᱟᱨᱟᱝ ᱯᱮᱲᱟ ᱢᱟᱱᱚᱛᱟᱱ UN ᱢᱟᱹᱡᱷᱤ ᱥᱟᱦᱮᱵᱽ, ᱟᱨ ᱚᱱᱟ ᱛᱚᱸᱜᱮ ᱨᱮ ᱫᱩᱲᱩᱵ ᱟᱠᱟᱱ ᱢᱟᱱᱚᱛᱟᱱ ᱜᱚᱢᱠᱮ ᱠᱚ, ᱥᱟᱢᱟᱝ ᱥᱮᱫ ᱨᱮ ᱫᱩᱲᱩᱵ ᱟᱠᱟᱱ ᱜᱚ ᱵᱟᱵᱟ ᱠᱚ, ᱵᱚᱭᱦᱟ ᱢᱤᱥᱨᱟ, ᱵᱟᱹᱵᱩ ᱛᱟᱠᱚ, ᱢᱟᱹᱭ ᱫᱟᱹᱭ ᱛᱟᱠᱚ, ᱥᱟᱱᱟᱢ ᱠᱚ ᱞᱟᱥᱟᱲᱦᱮᱫ ᱡᱚᱦᱟᱨ᱾ ᱤᱧ ᱫᱩᱨᱜᱟᱪᱚᱨᱚᱱ ᱢᱩᱨᱢᱩ, ᱟᱹᱛᱩ ᱫᱚ ᱛᱟᱞᱥᱟ, ᱡᱟᱢᱥᱮᱫᱽᱯᱩᱨ ᱵᱞᱚᱠ, ᱡᱩᱜᱽᱥᱟᱞᱟᱭ ᱛᱚᱨᱚᱯ᱾ ᱟᱞᱮ ᱫᱷᱟᱲ ᱫᱤᱥᱚᱢ ᱨᱮ ᱤᱧ ᱫᱚ ᱫᱮᱥ ᱯᱟᱨᱟᱱᱤᱠ ᱞᱮᱠᱟᱛᱮ ᱵᱷᱟᱹᱨᱭᱟᱹ ᱠᱚ ᱜᱚᱜ ᱠᱟᱣᱟᱫᱤᱧᱟ᱾ ᱟᱨ ᱯᱩᱨᱟᱹ ᱡᱮᱜᱮᱛ ᱡᱟᱠᱟᱛ ᱨᱮ ᱟᱵᱚᱣᱟᱜ ᱨᱟᱭᱨᱤᱛ ᱟᱹᱨᱤᱪᱟᱹᱞᱤ, ᱵᱚᱸᱜᱟ ᱵᱩᱨᱩ, ᱯᱟᱨᱟᱵᱽ ᱯᱩᱱᱟᱹᱭ, ᱦᱟᱥᱟ ᱵᱷᱟᱥᱟ, ᱟᱵᱚᱣᱟᱜ ᱩᱯᱨᱩᱢ ᱵᱟᱧᱪᱟᱣ ᱞᱮᱠᱟᱱ ᱠᱟᱹᱢᱤ ᱦᱚᱨᱟ ᱨᱮ ᱞᱮᱛᱟᱲ ᱜᱮ ᱞᱟᱲᱟᱣᱱᱟ ᱟᱹᱭᱩᱨᱤᱭᱟᱹ ᱞᱮᱠᱟ ᱛᱮᱦᱚᱸ ᱛᱟᱦᱮᱱᱟ᱾ ᱛᱮᱦᱮᱧ ᱡᱟᱦᱟᱸ ᱡᱟᱭᱜᱟ ᱨᱮ ᱟᱵᱚ ᱢᱮᱱᱟᱜ ᱵᱚᱱᱟ, ᱱᱚᱣᱟ ᱡᱟᱭᱜᱟ ᱛᱤᱱᱟᱹᱜ ᱦᱟᱡᱟᱨ ᱥᱟᱞ ᱢᱟᱲᱟᱝ ᱨᱮ ᱪᱚᱝ ᱟᱵᱚᱨᱮᱱ ᱦᱟᱯᱲᱟᱢ ᱠᱚᱠᱚ ᱢᱟᱜ ᱛᱩᱫ ᱟᱠᱟᱫᱼᱟ, ᱚᱱᱟ ᱫᱚ ᱟᱵᱚ ᱵᱟᱵᱚ ᱞᱟᱹᱭ ᱠᱮᱭᱟ᱾ ᱚᱛ ᱩᱯᱮᱞ ᱮᱱᱟ, ᱢᱟᱹᱱᱢᱤ ᱵᱚ ᱥᱤᱨᱡᱚᱱ ᱮᱱᱟ, ᱟᱯᱟᱱ ᱟᱹᱯᱤᱱ ᱜᱟᱲ ᱨᱮᱵᱚ ᱛᱟᱦᱮᱸᱭᱮᱱᱟ᱾ ᱛᱩᱞᱩᱡ ᱡᱟᱦᱟᱸ ᱛᱤᱱᱟᱹᱜ ᱯᱟᱹᱨᱤᱥ ᱟᱛᱮ ᱪᱮᱫ ᱪᱚ ᱚᱱᱠᱟ ᱢᱩᱦᱤᱢ ᱦᱮᱡ ᱮᱱᱟ, ᱚᱱᱟ ᱜᱟᱨ ᱠᱷᱚᱱ ᱵᱚ ᱵᱤᱫᱤ ᱞᱮᱱᱟ᱾ ᱟᱯᱟᱱ ᱟᱹᱯᱤᱱ ᱩᱛᱛᱚᱨᱟᱠᱷᱚᱸᱰ ᱠᱷᱚᱱ ᱟᱵᱚ ᱵᱚ ᱨᱮᱞᱟᱣ ᱦᱮᱡ ᱮᱱᱟ᱾ ᱡᱟᱦᱟᱸ ᱡᱟᱦᱟᱸ ᱡᱟᱭᱜᱟ ᱨᱮᱜᱮ ᱟᱵᱚ ᱵᱚᱱ ᱡᱤᱨᱟᱹᱣ ᱮᱱᱟ, ᱵᱟᱥᱟᱭᱮᱱᱟ, ᱚᱸᱰᱮ ᱜᱮ ᱟᱵᱚᱨᱮᱱ ᱦᱟᱯᱲᱟᱢ ᱠᱚ ᱵᱚᱸᱜᱟ ᱵᱩᱨᱩ ᱠᱚ ᱥᱟᱹᱠᱷᱤ ᱠᱟᱛᱮ ᱟᱹᱛᱩ ᱫᱤᱥᱚᱢ ᱠᱚ ᱛᱷᱟᱯᱚᱱ ᱠᱮᱜᱼᱟ, ᱪᱤᱭᱟᱹ ᱠᱮᱜᱼᱟ ᱠᱚ, ᱛᱮᱸᱜᱮᱱ ᱛᱟᱞᱟᱠ ᱠᱮᱜᱼᱟ ᱠᱚ᱾ ᱚᱱᱟ ᱟᱹᱛᱩ ᱫᱤᱥᱚᱢ ᱪᱤᱭᱟᱹ ᱟᱨ ᱛᱮᱸᱜᱮᱱ ᱛᱟᱞᱟᱠ ᱨᱮ ᱡᱟᱦᱟᱸᱭ ᱜᱮ ᱵᱚᱸᱜᱟ ᱵᱩᱨᱩ ᱠᱚ ᱧᱟᱢ ᱠᱮᱫ ᱠᱚ, ᱩᱱᱠᱩ ᱵᱚᱸᱜᱟ ᱵᱩᱨᱩ ᱠᱚ ᱢᱤᱫ ᱴᱷᱮᱱ ᱫᱚᱦᱚ ᱞᱟᱹᱜᱤᱫ ᱟᱨ ᱩᱱᱠᱩ ᱥᱟᱞᱟᱜ ᱟᱵᱚ ᱥᱩᱞᱩᱠ ᱛᱮ ᱛᱟᱦᱮᱱ ᱞᱟᱹᱜᱤᱫ ᱡᱟᱦᱮᱨ ᱛᱷᱟᱱ ᱠᱚ ᱵᱮᱱᱟᱣ ᱵᱚᱱᱟ, ᱚᱸᱰᱮ ᱩᱱᱠᱩ ᱠᱚ ᱛᱷᱟᱯᱚᱱ ᱠᱟᱜ ᱠᱚᱣᱟ᱾ ᱟᱨ ᱩᱱᱠᱩ ᱠᱚ ᱥᱮᱵᱟ ᱞᱟᱹᱜᱤᱫ, ᱩᱱᱠᱩ ᱠᱚ ᱥᱮᱵᱟ ᱞᱟᱹᱜᱤᱫ ᱟᱵᱚᱨᱮᱱ ᱦᱟᱯᱲᱟᱢ ᱠᱚ ᱱᱟᱭᱠᱮ ᱵᱟᱵᱟ, ᱠᱩᱰᱟᱹᱢ ᱱᱟᱭᱠᱮ ᱵᱟᱵᱟ ᱦᱟᱴᱟᱜ ᱠᱚ ᱦᱮᱨᱢᱮᱫᱟᱜ ᱠᱚᱣᱟ᱾ ᱡᱟᱦᱟᱸᱭ ᱟᱹᱭᱩᱨ ᱛᱮ ᱡᱟᱦᱟᱸ ᱡᱟᱭᱜᱟ ᱨᱮᱵᱚᱱ ᱛᱟᱦᱮᱸᱭᱮᱱᱟ, ᱚᱸᱰᱮ ᱱᱟᱯᱟᱭ ᱛᱮᱵᱚ ᱛᱟᱦᱮᱱ ᱢᱟ, ᱥᱩᱞᱩᱠ ᱱᱤᱨᱟᱹᱭ ᱛᱮᱵᱚ ᱛᱟᱦᱮᱱ ᱢᱟ, ᱢᱤᱫᱴᱤᱡ ᱚᱲᱟᱜ ᱨᱮᱱ ᱦᱚᱲ ᱞᱮᱠᱟ ᱵᱚ ᱛᱟᱦᱮᱱ ᱢᱟ, ᱱᱚᱣᱟ ᱵᱮᱵᱚᱥᱛᱷᱟ ᱦᱟᱯᱲᱟᱢ ᱠᱚᱠᱚ ᱮᱢᱟ ᱵᱚᱱᱟ᱾ 12 ᱥᱮᱨᱢᱟ ᱠᱚ ᱟᱪᱟᱨ ᱠᱮᱜᱼᱟ, ᱵᱤᱪᱟᱹᱨ ᱠᱮᱜᱼᱟ᱾ ᱮᱨᱮ ᱟᱛᱨᱟ, ᱯᱮᱴᱮᱨ ᱵᱟᱲᱮ, ᱞᱟᱲᱮᱭᱟ ᱛᱮᱨᱮᱞ, ᱟᱭᱢᱟ ᱫᱟᱨᱮ ᱵᱩᱴᱟᱹ ᱠᱚᱨᱮ ᱵᱤᱪᱟᱹᱨ ᱵᱤᱪᱟᱹᱨ ᱛᱮ ᱠᱟᱛᱷᱟ ᱠᱚ ᱜᱚᱞᱟᱱ ᱠᱮᱜᱼᱟ ᱞᱩᱜᱩ ᱵᱩᱨᱩ ᱜᱷᱟᱱᱴᱟ ᱵᱟᱲᱮ ᱫᱚᱨᱵᱟᱨ ᱪᱟᱹᱴᱟᱹᱱᱤ ᱨᱮ᱾ ᱟᱨ ᱟᱵᱚ ᱥᱟᱱᱟᱢ ᱟᱹᱫᱤᱢ ᱠᱚ ᱞᱟᱹᱜᱤᱫ ᱢᱤᱫ ᱜᱮ ᱨᱟᱭᱨᱤᱛ ᱟᱹᱨᱤᱪᱟᱹᱞᱤ, ᱵᱚᱸᱜᱟ ᱵᱩᱨᱩ, ᱥᱮᱵᱟ ᱥᱮᱵᱟ, ᱯᱟᱨᱟᱵᱽ ᱯᱩᱱᱟᱹᱭ ᱠᱚ ᱪᱟᱞᱟᱜ ᱠᱟᱱᱟ᱾ ᱥᱟᱹᱜᱟᱹᱭ, ᱟᱛᱳ ᱴᱚᱞᱟ ᱨᱮ ᱥᱟᱹᱜᱟᱹᱭ ᱠᱚ ᱛᱚᱞᱟᱜ ᱵᱚᱱᱟ᱾ ᱡᱟᱱᱟᱢ ᱠᱷᱚᱱ ᱜᱩᱡᱩᱜ ᱦᱟᱹᱵᱤᱡ ᱨᱮᱭᱟᱜ ᱥᱮᱨᱣᱟ ᱠᱚ ᱵᱮᱱᱟᱣᱟᱜ ᱵᱚᱱᱟ᱾ ᱪᱟᱥᱵᱟᱥ ᱠᱟᱛᱮ ᱟᱹᱥᱩᱞᱚᱜ ᱟᱨ ᱞᱟᱦᱟᱱᱛᱤ ᱨᱮᱱᱟᱜ ᱠᱟᱛᱷᱟ ᱠᱚ ᱞᱟᱹᱭᱟᱫ ᱵᱚᱱᱟ᱾ ᱵᱟᱹᱲᱤᱡ ᱰᱟᱦᱟᱨ ᱠᱷᱚᱱ ᱥᱟᱦᱟ ᱠᱟᱛᱮ ᱵᱩᱜᱤ ᱦᱚᱨ ᱟᱯᱱᱟᱨ ᱨᱮᱱᱟᱜ ᱫᱤᱥᱟᱹ ᱠᱚ ᱮᱢᱟ ᱵᱚᱱᱟ᱾ ᱩᱱᱠᱩ ᱦᱟᱯᱲᱟᱢ ᱠᱚ, ᱵᱚᱸᱜᱟ ᱥᱚᱢᱟᱱ ᱦᱟᱯᱲᱟᱢ ᱠᱚ, ᱟᱵᱚ ᱱᱚᱣᱟ ᱥᱟᱱᱟᱢ ᱞᱮᱠᱟᱱ ᱵᱮᱵᱚᱥᱛᱷᱟ ᱠᱚ ᱮᱢᱟᱜ ᱵᱚᱱ ᱯᱚᱨ, ᱟᱵᱚ ᱦᱚᱸ ᱟᱵᱚᱨᱮᱱ ᱢᱟᱹᱡᱷᱤ ᱵᱟᱵᱟ ᱠᱚ, ᱯᱟᱨᱟᱱᱤᱠ, ᱜᱚᱰᱮᱛ, ᱱᱟᱭᱠᱮ, ᱠᱩᱰᱟᱹᱢ ᱱᱟᱭᱠᱮ, ᱡᱚᱜᱽ ᱢᱟᱹᱡᱷᱤ ᱠᱚ, ᱟᱛᱳ ᱨᱮᱱ ᱵᱤᱪᱟᱹᱨᱤᱭᱟᱹ, ᱵᱷᱚᱫᱽᱨᱟᱢ ᱥᱩᱥᱟᱹᱨᱤᱭᱟᱹ ᱠᱚ, ᱩᱱᱠᱩ ᱠᱚ ᱟᱛᱮ ᱟᱛᱳ ᱴᱚᱞᱟ ᱨᱮ ᱱᱟᱯᱟᱭ ᱵᱚ ᱛᱟᱦᱮᱸ ᱦᱮᱡ ᱮᱱᱟ᱾ ᱥᱚᱢᱚᱭ ᱥᱚᱢᱚᱭ ᱨᱮ ᱟᱵᱚᱣᱟᱜ ᱥᱚᱢᱟᱡᱽ ᱨᱮᱱᱟᱜ ᱥᱟᱱᱛᱤ, ᱟᱵᱚᱣᱟᱜ ᱥᱩᱞᱩᱠ, ᱟᱵᱚᱣᱟᱜ ᱱᱤᱨᱟᱹᱭ, ᱟᱵᱚᱣᱟᱜ ᱡᱩᱢᱤᱫ ᱧᱮᱞ ᱠᱟᱛᱮ ᱡᱟᱦᱟᱸᱭ ᱠᱚᱣᱟᱜ ᱢᱮᱫ ᱨᱩᱠᱩᱲ ᱟᱠᱟᱱᱟ, ᱚᱱᱠᱟᱱ ᱦᱚᱲ ᱠᱚ ᱟᱵᱚᱣᱟᱜ ᱡᱩᱢᱤᱫ ᱫᱟᱲᱮ ᱨᱟᱹᱯᱩᱫ ᱞᱟᱹᱜᱤᱫ ᱠᱚ ᱪᱮᱥᱴᱟ ᱟᱠᱟᱫᱟ, ᱩᱭᱦᱟᱹᱨ ᱞᱮᱫᱼᱟ ᱠᱚ᱾ ᱢᱮᱱᱠᱷᱟᱱ ᱩᱱᱠᱩ ᱢᱩᱜᱷᱚᱞ ᱠᱚ, ᱛᱩᱲᱩᱠ ᱠᱚ, ᱟᱨᱡᱚ ᱠᱚ, ᱤᱝᱨᱮᱡᱽ ᱠᱚ ᱡᱟᱦᱟᱸ ᱡᱟᱦᱟᱸ ᱛᱤᱱ ᱨᱮᱜᱮ ᱟᱵᱚ ᱪᱮᱛᱟᱱ ᱨᱮ ᱱᱟᱦᱟᱪᱟᱨ ᱠᱚ ᱠᱟᱹᱢᱤ ᱟᱠᱟᱫᱼᱟ, ᱩᱱ ᱩᱱ ᱨᱮᱜᱮ ᱟᱵᱚᱨᱮᱱ ᱦᱟᱯᱲᱟᱢ ᱠᱚ ᱩᱱᱠᱩ ᱟᱜ ᱥᱟᱨ ᱨᱮᱱᱟᱜ ᱛᱮᱨᱟᱝ ᱠᱟᱛᱮ ᱩᱱᱠᱩᱣᱟᱜ ᱱᱟᱦᱟᱪᱟᱨ ᱠᱚ ᱫᱟᱨᱟᱢ ᱨᱩᱣᱟᱹᱲ ᱟᱠᱟᱫᱼᱟ᱾ ᱩᱱᱠᱩᱣᱟᱜ ᱥᱟᱹᱫᱷᱤᱱ, ᱩᱱᱠᱩᱣᱟᱜ ᱜᱩᱞᱟᱢᱤ ᱵᱟᱝ ᱠᱚ ᱥᱣᱤᱠᱟᱨ ᱟᱠᱟᱫᱼᱟ᱾ ᱚᱱᱠᱟ ᱠᱟᱛᱮ ᱟᱵᱚᱣᱟᱜ ᱨᱟᱭᱨᱤᱛ ᱟᱹᱨᱤᱪᱟᱹᱞᱤ, ᱟᱵᱚᱣᱟᱜ ᱡᱩᱢᱤᱫ, ᱮᱱᱮᱡ ᱥᱮᱨᱮᱧ, ᱞᱟᱠᱪᱟᱨ, ᱚᱱᱟ ᱠᱚ ᱵᱟᱧᱪᱟᱣ ᱟᱹᱜᱩ ᱟᱠᱟᱫᱼᱟ᱾ ᱚᱞ ᱨᱮ ᱵᱟᱹᱱᱩᱜᱼᱟ, ᱛᱚᱞ ᱨᱮ ᱵᱟᱹᱱᱩᱜᱼᱟ, ᱦᱚᱭᱛᱳ ᱟᱵᱚ ᱠᱟᱱ ᱜᱚᱪᱚᱨ ᱨᱮᱫᱚ ᱢᱮᱱᱟᱜᱼᱟ᱾ ᱡᱟᱦᱟᱸ ᱢᱮᱫ ᱛᱮᱵᱚᱱ ᱧᱮᱞ ᱟᱠᱟᱫᱼᱟ, ᱚᱱᱠᱟ ᱜᱮᱵᱚᱱ ᱠᱷᱚᱸᱰᱮᱜᱼᱟ, ᱚᱱᱠᱟ ᱜᱮᱵᱚᱱ ᱠᱟᱹᱢᱤᱭᱮᱫᱼᱟ, ᱚᱱᱠᱟ ᱜᱮᱵᱚᱱ ᱴᱤᱰᱟᱹᱜᱮᱜᱼᱟ, ᱚᱱᱠᱟ ᱜᱮ ᱡᱟᱦᱟᱸ ᱵᱚᱱ ᱟᱸᱡᱚᱢ ᱟᱠᱟᱫᱼᱟ, ᱚᱱᱠᱟ ᱜᱮᱵᱚᱱ ᱵᱟᱠᱷᱮᱬᱮᱜᱼᱟ᱾ ᱟᱨ ᱚᱱᱠᱟ ᱠᱟᱛᱮ ᱜᱮ ᱟᱵᱚ ᱥᱟᱱᱟᱢ ᱞᱮᱠᱟᱱᱟᱜ ᱠᱟᱹᱢᱤ ᱦᱚᱨᱟ ᱵᱚᱱ ᱛᱚᱨᱟᱣᱮᱫᱼᱟ᱾ ᱢᱮᱱᱠᱷᱟᱱ ᱠᱟᱹᱢᱤ ᱠᱟᱹᱢᱤ ᱛᱮ, ᱨᱚᱲ ᱨᱚᱲ ᱛᱮ, ᱵᱟᱠᱷᱮᱬ ᱵᱟᱠᱷᱮᱬ ᱛᱮ, ᱥᱮᱨᱮᱧ ᱥᱮᱨᱮᱧ ᱛᱮ ᱥᱟᱱᱟᱢᱟᱜ ᱢᱤᱫ ᱞᱮᱠᱟ ᱜᱮ ᱛᱟᱦᱮᱱᱟ, ᱱᱚᱣᱟ ᱩᱭᱦᱟᱹᱨ ᱨᱮᱱᱟᱜ ᱠᱟᱛᱷᱟ ᱠᱟᱱᱟ᱾ ᱱᱤᱛᱚᱜ ᱠᱟᱹᱴᱤᱡ ᱠᱟᱹᱴᱤᱡ ᱟᱭᱢᱟ ᱡᱟᱭᱜᱟ ᱨᱮ ᱵᱷᱮᱜᱮᱫ ᱵᱷᱮᱯᱮᱜᱮᱫ ᱦᱩᱭ ᱟᱠᱟᱱᱟ᱾ ᱟᱫᱷᱮᱱᱟᱜ ᱵᱚᱱ ᱦᱤᱲᱤᱧ ᱟᱠᱟᱫᱼᱟ, ᱟᱫᱷᱮᱱᱟᱜ ᱵᱚᱱ ᱟᱛᱨᱮ ᱟᱠᱟᱫᱼᱟ, ᱟᱫᱷᱮᱱᱟᱜ ᱵᱚᱱ ᱮᱛᱚᱢ ᱦᱚᱴᱚ ᱟᱠᱟᱫᱼᱟ᱾ ᱟᱨ ᱨᱟᱡᱟ ᱡᱟᱹᱱᱤ ᱯᱨᱚᱡᱟ ᱫᱮᱥ ᱡᱟᱹᱱᱤ ᱵᱷᱮᱥ ᱢᱮᱱ ᱠᱟᱛᱮ ᱟᱭᱢᱟ ᱠᱟᱹᱢᱤ ᱦᱚᱨᱟ ᱵᱚᱱ ᱛᱟᱞᱚᱢ ᱞᱚᱴᱚᱢ ᱤᱫᱤ ᱟᱠᱟᱫᱟ᱾ ᱢᱮᱱᱠᱷᱟᱱ ᱮᱱᱦᱚᱸ ᱢᱟᱱᱟᱣ ᱦᱩᱭᱩᱜᱼᱟ, ᱡᱚᱛᱚ ᱠᱷᱚᱱ ᱢᱟᱲᱟᱝ ᱯᱨᱚᱛᱷᱚᱢ ᱢᱟᱱᱣᱟ ᱟᱵᱚ ᱱᱚᱣᱟ ᱥᱤᱧᱚᱛ ᱫᱤᱥᱚᱢ ᱨᱮ ᱟᱵᱚ ᱩᱯᱨᱩᱢ ᱵᱟᱧᱪᱟᱣ ᱠᱟᱛᱮ ᱵᱚ ᱫᱚᱦᱚ ᱟᱠᱟᱫᱼᱟ, ᱢᱤᱫ ᱨᱩᱲᱤ ᱯᱨᱚᱛᱷᱟ ᱞᱮᱠᱟᱛᱮ, ᱢᱤᱫ ᱯᱨᱚᱛᱷᱟ ᱞᱮᱠᱟᱛᱮ, ᱯᱚᱨᱚᱢᱯᱚᱨᱟ ᱞᱮᱠᱟᱛᱮ᱾ ᱟᱨ ᱚᱱᱟ ᱠᱚ ᱱᱤᱛᱚᱜ ᱠᱟᱹᱴᱤᱡ ᱠᱟᱹᱴᱤᱡ ᱛᱮ ᱢᱟᱹᱞᱪᱷᱟᱹᱜ ᱠᱟᱱ ᱞᱮᱠᱟ ᱪᱮ ᱦᱤᱲᱤᱧ ᱤᱫᱤᱜ ᱠᱟᱱ ᱞᱮᱠᱟ ᱟᱹᱭᱠᱟᱹᱜ ᱠᱟᱱᱛᱮ, ᱢᱟᱹᱡᱷᱤ ᱠᱚ ᱯᱟᱨᱜᱟᱱᱟ ᱠᱚᱠᱚ ᱩᱭᱦᱟᱹᱨ ᱡᱚᱝ ᱠᱟᱱᱟ, ᱱᱤᱛᱚᱜ ᱱᱚᱣᱟ ᱟᱵᱚᱣᱟᱜ ᱥᱮᱨᱣᱟ ᱠᱚ, ᱟᱵᱚᱣᱟᱜ ᱱᱟᱜᱟᱢ ᱠᱚ ᱚᱞ ᱛᱚᱞ ᱠᱟᱛᱮ ᱵᱟᱵᱚᱱ ᱫᱚᱦᱚ ᱞᱮᱠᱷᱟᱱ, ᱛᱮᱦᱮᱧ ᱠᱷᱚᱱ 50 ᱥᱟᱞ ᱯᱚᱨᱮ ᱪᱮ 100 ᱥᱟᱞ ᱯᱚᱨᱮ ᱫᱚ ᱟᱵᱚᱨᱮᱱ ᱜᱤᱫᱽᱨᱟᱹ ᱠᱚ, ᱟᱵᱚᱨᱮᱱ ᱯᱚᱯᱚᱜᱽᱲᱟ ᱠᱚ ᱯᱟᱞᱮᱱ ᱠᱚ ᱦᱤᱲᱤᱧ ᱫᱟᱲᱮᱭᱟᱜᱼᱟ, ᱯᱟᱞᱮ ᱠᱚ ᱟᱫ ᱫᱟᱲᱮᱭᱟᱜᱼᱟ ᱩᱱ ᱦᱤᱞᱳᱜ ᱠᱚ ᱚᱠᱟ ᱛᱮ᱾ ᱚᱱᱟᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱦᱟ ᱱᱚᱣᱟ ᱟᱵᱚᱣᱟᱜ ᱥᱮᱨᱣᱟ ᱠᱚ, ᱨᱟᱭᱨᱤᱛ ᱟᱹᱨᱤᱪᱟᱹᱞᱤ, ᱵᱚᱸᱜᱟ ᱵᱩᱨᱩ ᱠᱚ, ᱥᱟᱹᱜᱟᱹᱭ ᱢᱟᱱᱟᱣ ᱵᱟᱛᱟᱣ ᱠᱚ, ᱵᱤᱪᱟᱹᱨ ᱵᱮᱵᱚᱥᱛᱷᱟ ᱠᱚ ᱚᱞ ᱛᱚᱞ ᱠᱟᱛᱮ ᱛᱚᱨᱡᱚᱢᱟ ᱠᱟᱜ ᱨᱮᱭᱟᱜ ᱮ ᱩᱭᱦᱟᱹᱨ ᱠᱮᱜᱼᱟ᱾ ᱢᱮᱱᱠᱷᱟᱱ ᱚᱱᱟ ᱠᱟᱹᱢᱤ ᱦᱚᱸ ᱟᱛᱨᱟ ᱟᱠᱟᱱ ᱜᱮᱭᱟ᱾ ᱟᱵᱚ ᱦᱟᱯᱲᱟᱢ ᱠᱚ ᱡᱟᱦᱟᱸ ᱥᱮᱨᱣᱟ ᱠᱚ ᱮᱢ ᱟᱠᱟᱫ ᱵᱚᱱᱟ, ᱡᱟᱦᱟᱸ ᱨᱟᱭᱨᱤᱛ ᱟᱹᱨᱤᱪᱟᱹᱞᱤ ᱠᱚ ᱮᱢ ᱟᱠᱟᱫ ᱵᱚᱱᱟ, ᱡᱟᱱᱟᱢ ᱠᱷᱚᱱ ᱜᱩᱡᱩᱜ ᱦᱟᱹᱵᱤᱡ ᱡᱟᱦᱟᱸ ᱠᱟᱹᱢᱤ ᱠᱚ ᱮᱢ ᱟᱠᱟᱫ ᱵᱚᱱᱟ, ᱱᱤᱛ ᱟᱵᱚ ᱟᱨ ᱟᱵᱚ ᱠᱷᱚᱱ ᱯᱚᱨᱮ ᱦᱚᱸ ᱚᱱᱟ ᱦᱚᱨ ᱰᱟᱦᱟᱨ ᱛᱮᱜᱮ ᱵᱚᱱ ᱛᱟᱲᱟᱢᱟ᱾ ᱟᱵᱚ ᱢᱟᱹᱡᱷᱤ ᱠᱚ, ᱯᱟᱨᱜᱟᱱᱟ ᱠᱚ, ᱯᱟᱨᱟᱱᱤᱠ, ᱜᱚᱰᱮᱛ ᱠᱚ ᱱᱚᱣᱟ ᱠᱚ ᱞᱟᱹᱞᱟᱹᱭ ᱠᱟᱱᱟ᱾ ᱱᱤᱛᱚᱜ ᱟᱭᱢᱟ ᱞᱮᱠᱟ ᱦᱚᱲ ᱱᱚᱣᱟ ᱫᱤᱥᱚᱢ ᱨᱮ ᱟᱠᱚᱣᱟᱜ ᱟᱭᱰᱤᱭᱳᱞᱚᱡᱤ ᱛᱮ ᱭᱟ ᱛᱚ ᱨᱟᱡᱽᱱᱤᱛᱤ ᱨᱮᱱᱟᱜ ᱩᱭᱦᱟᱹᱨ ᱛᱮ ᱟᱠᱚ ᱞᱮᱠᱟᱛᱮ ᱦᱚᱲ ᱠᱚ ᱡᱩᱲᱩᱭᱮᱫ ᱠᱚᱣᱟ᱾ ᱟᱵᱚᱣᱟᱜ ᱥᱚᱱᱟ ᱞᱮᱠᱟᱱ ᱥᱚᱢᱟᱡᱽ, ᱟᱵᱚᱣᱟᱜ ᱩᱱᱟᱹᱜ ᱱᱟᱯᱟᱭ ᱟᱹᱨᱤᱪᱟᱹᱞᱤ, ᱱᱚᱣᱟ ᱠᱚ ᱵᱚᱫᱚᱞ ᱪᱷᱚᱫᱚᱞ ᱠᱟᱛᱮ ᱟᱠᱚ ᱦᱚᱸ ᱟᱠᱚ ᱞᱮᱠᱟᱛᱮ ᱥᱚᱝᱜᱚᱴᱷᱚᱱ ᱠᱚ ᱵᱮᱱᱟᱣ ᱡᱚᱝ ᱠᱟᱱᱟ ᱟᱨ ᱥᱚᱢᱟᱡᱽ ᱠᱚ ᱵᱮᱱᱟᱣ ᱡᱚᱝ ᱠᱟᱱᱟ᱾ ᱚᱠᱚᱭ ᱫᱚ ᱥᱮᱸᱜᱮᱞ ᱥᱚᱢᱟᱡᱽ ᱠᱚ ᱧᱩᱛᱩᱢ ᱡᱚᱝ ᱠᱟᱱᱟ, ᱚᱠᱚᱭ ᱠᱚᱫᱚ ᱢᱟᱨᱟᱝ ᱵᱩᱨᱩ ᱥᱚᱢᱟᱡᱽ ᱠᱚ ᱧᱩᱛᱩᱢ ᱡᱚᱝ ᱠᱟᱱᱟ, ᱚᱠᱚᱭ ᱠᱚᱫᱚ ᱥᱟᱯᱷᱟ ᱦᱚᱲ ᱥᱚᱢᱟᱡᱽ ᱠᱚ ᱧᱩᱛᱩᱢ ᱡᱚᱝ ᱠᱟᱱᱟ, ᱟᱭᱢᱟ ᱥᱚᱢᱟᱡᱽ ᱠᱚ ᱵᱮᱱᱟᱣᱮᱫᱼᱟ ᱟᱨ ᱟᱠᱚ ᱞᱮᱠᱟᱛᱮ ᱪᱟᱞᱟᱜ ᱨᱮᱱᱟᱜ ᱠᱚ ᱠᱩᱨᱩᱢᱩᱴᱩᱭᱮᱫᱼᱟ᱾ ᱢᱮᱱᱠᱷᱟᱱ ᱟᱵᱚ ᱱᱤᱱᱟᱹᱜ ᱩᱭᱦᱟᱹᱨ ᱫᱚᱦᱚ ᱠᱟᱜ ᱢᱟ, ᱦᱟᱯᱲᱟᱢ ᱠᱚᱣᱟᱜ ᱨᱟᱭᱨᱤᱛ ᱟᱹᱨᱤᱪᱟᱹᱞᱤ, ᱩᱱᱠᱩᱣᱟᱜ ᱥᱮᱨᱣᱟ, ᱡᱟᱱᱟᱢ ᱠᱷᱚᱱ ᱜᱩᱡᱩᱜ ᱦᱟᱹᱵᱤᱡ ᱨᱮᱭᱟᱜ ᱠᱟᱹᱢᱤ ᱦᱚᱨᱟ, ᱵᱚᱸᱜᱟ ᱵᱩᱨᱩ, ᱟᱵᱚᱣᱟᱜ ᱫᱷᱚᱨᱚᱢ ᱠᱚᱨᱚᱢ ᱡᱟᱦᱟᱸ ᱦᱤᱞᱳᱜ ᱵᱚᱱ ᱟᱫᱟ, ᱪᱮ ᱚᱱᱟ ᱵᱚᱱ ᱵᱟᱹᱜᱤᱭᱟᱜᱼᱟ, ᱚᱱᱟ ᱦᱚᱨ ᱛᱮ ᱛᱟᱲᱟᱢ ᱵᱚᱱ ᱦᱤᱲᱤᱧᱟ, ᱮᱱᱠᱷᱟᱱ ᱦᱚᱨ ᱵᱚᱱ ᱟᱫᱚᱜᱼᱟ᱾ ᱦᱚᱨ ᱵᱚᱱ ᱟᱫ ᱞᱮᱱᱠᱷᱟᱱ ᱟᱵᱚ ᱦᱚᱸᱵᱚᱱ ᱟᱫᱚᱜᱼᱟ᱾ ᱡᱤᱣᱤᱫ ᱫᱚᱵᱚ ᱛᱟᱦᱮᱱ ᱜᱮᱭᱟ, ᱵᱟᱵᱚᱱ ᱜᱩᱡᱩᱜᱼᱟ, ᱢᱮᱱᱠᱷᱟᱱ ᱟᱵᱚᱣᱟᱜ ᱩᱯᱨᱩᱢ ᱪᱟᱵᱟᱜ ᱛᱟᱵᱚᱱᱟ᱾ ᱚᱱᱟᱛᱮ ᱟᱵᱚ ᱫᱚ ᱦᱟᱯᱲᱟᱢ ᱠᱚᱣᱟᱜ ᱨᱟᱭᱨᱤᱛ ᱟᱹᱨᱤᱪᱟᱹᱞᱤ ᱢᱟᱱᱟᱣ ᱵᱟᱛᱟᱣ ᱠᱟᱛᱮ ᱜᱮ ᱞᱟᱦᱟ ᱥᱮᱫ ᱵᱚᱱ ᱪᱟᱞᱟᱣ ᱤᱫᱤᱜᱼᱟ᱾ ᱩᱱᱠᱩᱣᱟᱜ ᱦᱚᱨ ᱰᱟᱦᱟᱨ ᱛᱮᱵᱚᱱ ᱯᱟᱸᱡᱟ ᱠᱟᱜᱼᱟ᱾ ᱚᱱᱟ ᱥᱮᱨᱣᱟ ᱠᱚ ᱵᱟᱧᱪᱟᱣ ᱠᱟᱛᱮ ᱞᱟᱦᱟᱱᱛᱤ ᱨᱮᱭᱟᱜ ᱦᱚᱨ ᱵᱚ ᱯᱟᱸᱡᱟᱭᱟ, ᱥᱤᱠᱷᱱᱟᱹᱛ ᱨᱮᱭᱟᱜ ᱦᱚᱨ ᱵᱚ ᱯᱟᱸᱡᱟᱭᱟ᱾ ᱟᱵᱚ ᱦᱟᱯᱲᱟᱢ ᱠᱚ ᱩᱭᱦᱟᱹᱨ ᱢᱟ, ᱟᱛᱳ ᱴᱚᱞᱟ ᱨᱮ ᱛᱤᱱᱟᱹᱜ ᱪᱮᱦᱨᱟ ᱢᱟᱱᱟᱣ ᱵᱟᱛᱟᱣ, ᱥᱟᱹᱜᱟᱹᱭ ᱢᱟᱱᱟᱣ ᱵᱟᱛᱟᱣ ᱥᱮᱨᱣᱟ ᱠᱚ ᱞᱟᱹᱭ ᱟᱠᱟᱫ ᱵᱚᱱᱟ᱾ ᱡᱷᱤ ᱦᱟᱛᱚᱢ ᱠᱚ, ᱫᱟᱹᱭ ᱛᱮᱧᱟᱝ ᱠᱚ, ᱤᱨᱤᱞ ᱠᱚ, ᱦᱤᱞᱤ ᱠᱚ, ᱵᱟᱹᱵᱩ, ᱢᱟᱹᱭ, ᱵᱟᱵᱟ, ᱢᱟᱨᱟᱝᱵᱟ, ᱠᱟᱠᱟ, ᱥᱟᱱᱟᱢ ᱞᱮᱠᱟᱱᱟᱜ ᱥᱟᱹᱜᱟᱹᱭ ᱢᱮᱱᱟᱜᱼᱟ᱾ ᱜᱚᱲᱚᱢ ᱦᱟᱲᱟᱢ, ᱜᱚᱲᱚᱢ ᱵᱩᱲᱦᱤ, ᱢᱟᱢᱚ, ᱢᱟᱢᱤ, ᱚᱠᱟ ᱚᱠᱟ ᱥᱟᱹᱜᱟᱹᱭ ᱨᱮᱪᱚᱝ ᱟᱹᱰᱤ ᱢᱚᱡᱽ ᱛᱮ ᱨᱚᱲ ᱞᱟᱸᱫᱟ ᱟᱛᱮ ᱜᱟᱯᱟᱞ ᱢᱟᱨᱟᱣ ᱜᱟᱱᱚᱜᱼᱟ᱾ ᱚᱠᱟ ᱞᱮᱠᱟᱱ ᱥᱟᱹᱜᱟᱹᱭ ᱪᱚᱝ ᱟᱹᱰᱤ ᱜᱟᱹᱦᱤᱨ ᱢᱟᱪᱷᱟ ᱩᱭᱦᱟᱹᱨ ᱠᱟᱛᱮ ᱢᱟᱹᱱ ᱟᱛᱮ ᱢᱟᱱᱚᱛ ᱟᱛᱮ ᱜᱟᱯᱟᱞ ᱢᱟᱨᱟᱣ ᱜᱟᱱᱚᱜᱼᱟ᱾ ᱚᱠᱟ ᱞᱮᱠᱟᱱ ᱥᱟᱹᱜᱟᱹᱭ ᱠᱚᱪᱚᱝ ᱟᱹᱛᱷᱟᱹᱣᱲᱤ ᱨᱚᱲ ᱵᱟᱭ ᱜᱟᱱᱚᱜᱼᱟ᱾ ᱚᱠᱟ ᱞᱮᱠᱟᱱ ᱥᱟᱹᱜᱟᱹᱭ ᱠᱚᱪᱚᱝ ᱛᱷᱩᱛᱤ ᱛᱟᱢᱥᱟ ᱦᱮᱥᱮᱡ ᱥᱮᱠᱮᱡ ᱨᱟᱹᱥᱠᱟᱹ ᱛᱮ ᱞᱟᱸᱫᱟ ᱞᱟᱯᱷᱟᱸᱫᱟ ᱟᱛᱮ ᱜᱟᱯᱟᱞ ᱢᱟᱨᱟᱣ ᱜᱟᱱᱚᱜᱼᱟ᱾ ᱱᱚᱝᱠᱟ ᱥᱟᱹᱜᱟᱹᱭ ᱠᱚ ᱵᱮᱱᱟᱣ ᱟᱠᱟᱫᱟ᱾ ᱚᱱᱟ ᱥᱟᱹᱜᱟᱹᱭ ᱛᱟᱞᱟᱨᱮ ᱡᱟᱹᱛᱤ ᱯᱟᱹᱨᱤᱥ ᱡᱟᱦᱟᱸ ᱠᱚ ᱮᱢ ᱟᱠᱟᱫ ᱵᱚᱱᱟ, ᱚᱱᱟ ᱡᱟᱹᱛᱤ ᱯᱟᱹᱨᱤᱥ ᱨᱮ ᱟᱵᱚ ᱟᱵᱚᱣᱟᱜ ᱩᱯᱨᱩᱢ ᱢᱮᱱᱟᱜ ᱛᱟᱵᱚᱱᱟ᱾ ᱢᱤᱫᱴᱤᱡ ᱯᱟᱹᱨᱤᱥ ᱨᱤᱱ ᱦᱚᱲ ᱫᱚ ᱢᱤᱫ ᱚᱲᱟᱜ ᱨᱮᱱ, ᱢᱤᱫᱴᱤᱡ ᱚᱲᱟᱜ ᱨᱮᱱ ᱥᱟᱹᱜᱟᱹᱭ ᱛᱮᱠᱚ ᱛᱚᱞ ᱛᱟᱦᱮᱱᱟ᱾ ᱩᱱᱠᱩ ᱫᱚ ᱫᱟᱹᱭ, ᱫᱟᱫᱟ, ᱡᱷᱤ, ᱠᱟᱠᱟ, ᱟᱭᱳ, ᱜᱚᱲᱚᱢ ᱦᱟᱲᱟᱢ, ᱜᱚᱲᱚᱢ ᱵᱩᱲᱦᱤ, ᱱᱚᱝᱠᱟᱱ ᱥᱟᱹᱜᱟᱹᱭ ᱨᱮᱠᱚ ᱛᱚᱞ ᱛᱟᱦᱮᱱᱟ᱾ ᱢᱤᱫᱴᱤᱡ ᱯᱟᱹᱨᱤᱥ ᱨᱤᱱ ᱦᱚᱲ ᱯᱟᱹᱨᱤᱥ ᱯᱟᱹᱨᱤᱥ ᱵᱟᱯᱞᱟᱜ ᱫᱚ ᱮᱠᱟᱞ ᱢᱟᱱᱟ ᱜᱮᱭᱟ, ᱯᱟᱯ ᱠᱚᱨᱮ ᱠᱚ ᱞᱮᱠᱷᱟᱜᱼᱟ᱾ ᱚᱱᱟ ᱥᱟᱶᱛᱮ ᱫᱤᱠᱩ ᱪᱷᱟᱹᱛᱤᱠ ᱠᱚ ᱥᱟᱞᱟᱜ ᱵᱟᱯᱞᱟ ᱦᱚᱸ ᱯᱟᱯ ᱨᱮᱠᱚ ᱞᱮᱠᱷᱟ ᱟᱠᱟᱫ ᱟᱵᱚᱨᱮᱱ ᱦᱟᱯᱲᱟᱢ ᱠᱚ᱾ ᱟᱫᱚ ᱧᱮᱞᱚᱜᱚᱜ ᱠᱟᱱᱟ, ᱚᱠᱟ ᱚᱠᱟ ᱴᱚᱴᱷᱟ ᱠᱚᱨᱮ ᱪᱚᱝ ᱯᱟᱹᱨᱤᱥ ᱯᱟᱹᱨᱤᱥ ᱦᱚᱸᱠᱚ ᱵᱟᱯᱞᱟ ᱜᱚᱫᱚᱜ ᱠᱟᱱᱟ, ᱟᱨ ᱫᱤᱠᱩ ᱪᱷᱟᱹᱛᱤᱠ ᱥᱟᱶ ᱦᱚᱸ ᱥᱟᱹᱜᱟᱹᱭ ᱠᱚ ᱡᱚᱲᱟᱣ ᱠᱟᱫᱮ ᱠᱟᱱᱟ᱾ ᱱᱚᱣᱟ ᱨᱮᱱᱟᱜ ᱫᱚᱥ ᱟᱨ ᱱᱚᱣᱟ ᱨᱮᱱᱟᱜ ᱜᱩᱱᱦᱟᱹᱜᱟᱨ ᱫᱚ ᱚᱠᱚᱭ ᱠᱟᱱᱟ? ᱦᱟᱹᱱᱤ ᱨᱮ ᱫᱚᱥ ᱟᱨ ᱫᱚᱯᱚᱥ ᱫᱚ ᱵᱟᱝ ᱜᱟᱱᱚᱜᱼᱟ᱾ ᱟᱵᱚ ᱜᱮ, ᱟᱵᱚ ᱛᱮᱜᱮ ᱚᱱᱟ ᱡᱤᱱᱤᱥ ᱵᱚᱱ ᱟᱫ ᱟᱠᱟᱫᱟ᱾ ᱥᱮᱫᱟᱭ ᱫᱚ ᱟᱭᱳ ᱠᱚ, ᱜᱚᱲᱚᱢ ᱵᱩᱲᱦᱤ ᱠᱚ ᱜᱤᱫᱽᱨᱟᱹ ᱠᱚᱠᱚ ᱞᱟᱹᱭ ᱟᱠᱚ ᱛᱟᱦᱮᱸᱫ, ᱚᱠᱟ ᱯᱟᱹᱨᱤᱥ ᱥᱟᱶ ᱵᱟᱯᱞᱟ ᱵᱟᱭ ᱜᱟᱱᱚᱜᱼᱟ, ᱚᱠᱚᱭ ᱠᱚ ᱥᱟᱶ ᱵᱟᱯᱞᱟ ᱵᱟᱭ ᱜᱟᱱᱚᱜᱼᱟ, ᱚᱠᱟ ᱞᱮᱠᱟᱱ ᱡᱟᱹᱛᱤ ᱠᱚ ᱥᱟᱶ ᱵᱟᱯᱞᱟ ᱵᱟᱭ ᱜᱟᱱᱚᱜᱼᱟ, ᱪᱮᱫ ᱠᱚ ᱟᱵᱚ ᱵᱚᱱ ᱠᱟᱹᱢᱤᱭᱟ, ᱪᱮᱫ ᱠᱚ ᱵᱟᱵᱚᱱ ᱠᱟᱹᱢᱤᱭᱟ᱾ ᱢᱮᱱᱠᱷᱟᱱ ᱱᱮᱛᱟᱨ ᱜᱤᱫᱽᱨᱟᱹ ᱵᱟᱵᱚᱱ ᱞᱟᱹᱭ ᱟᱠᱚ ᱠᱟᱱᱟ, ᱜᱤᱫᱽᱨᱟᱹ ᱟᱭᱳ ᱵᱟᱵᱟ ᱥᱟᱶ ᱵᱟᱠᱚ ᱛᱟᱦᱮᱱ ᱠᱟᱱᱟ, ᱩᱱᱠᱩ ᱟᱠᱚ ᱟᱠᱚ ᱛᱮᱜᱮ ᱥᱟᱹᱜᱟᱹᱭ ᱠᱚ ᱡᱚᱲᱟᱣ ᱡᱚᱝ ᱠᱟᱱᱟ᱾ ᱡᱚᱠᱷᱚᱱ ᱠᱚ ᱜᱟᱹᱞᱛᱤᱜᱼᱟ, ᱤᱱᱟᱹ ᱯᱚᱨᱮ ᱵᱚ ᱵᱟᱲᱟᱭ ᱡᱚᱝ ᱠᱟᱱᱟ, ᱢᱟ ᱦᱟᱱᱠᱟᱭᱮᱱᱟ, ᱱᱷᱟᱝᱠᱟᱭᱮᱱᱟ᱾ ᱟᱨ ᱩᱱ ᱨᱮᱫᱚ ᱢᱟᱹᱡᱷᱤ ᱢᱚᱬᱮ ᱦᱚᱲ ᱪᱮᱫ ᱠᱚ ᱪᱤᱠᱟᱹᱭᱟ? ᱱᱤᱛᱚᱜ ᱞᱟᱹᱠᱛᱤ ᱠᱟᱱᱟ ᱟᱵᱚᱨᱮᱱ ᱜᱤᱫᱽᱨᱟᱹ ᱠᱚ ᱥᱟᱶ, ᱦᱤᱡᱩᱜ ᱠᱟᱱ ᱯᱤᱲᱦᱤ ᱠᱚ ᱥᱟᱶ ᱟᱵᱚ ᱞᱮᱠᱟ ᱛᱮᱠᱚ ᱛᱟᱦᱮᱱ ᱢᱟ, ᱟᱠᱚᱣᱟᱜ ᱩᱯᱨᱩᱢ ᱠᱚ ᱵᱟᱧᱪᱟᱣ ᱫᱚᱦᱚᱭ ᱢᱟ᱾ ᱚᱱᱟ ᱞᱟᱹᱜᱤᱫ ᱛᱮ ᱥᱟᱱᱟᱢ ᱡᱤᱱᱤᱥ ᱞᱟᱹᱭ ᱫᱚᱨᱠᱟᱨ ᱠᱟᱱᱟ᱾ ᱢᱤᱫᱴᱤᱡ ᱜᱤᱫᱽᱨᱟᱹ 1 ᱥᱟᱞ ᱠᱷᱚᱱ 5 ᱥᱟᱞ ᱦᱟᱹᱵᱤᱡ ᱡᱚᱠᱷᱚᱱᱮ ᱛᱟᱦᱮᱱᱟᱭ, ᱩᱱ ᱡᱚᱦᱚᱜ ᱟᱭᱢᱟ ᱞᱮᱠᱟᱱ ᱠᱟᱛᱷᱟ ᱪᱮᱫᱚᱜ ᱥᱟᱱᱟᱭᱟ, ᱠᱩᱞᱤᱭᱟ, ᱟᱨ ᱚᱱᱟᱢ ᱞᱟᱹᱭ ᱤᱫᱤᱭᱟ᱾ 5 ᱥᱟᱞ ᱠᱷᱚᱱ 10 ᱥᱟᱞ ᱦᱟᱹᱵᱤᱡ ᱩᱱ ᱡᱚᱦᱚᱜ ᱟᱨᱦᱚᱸ ᱪᱮᱫᱚᱜ ᱨᱮᱭᱟᱜ ᱥᱚᱢᱚᱭ ᱠᱟᱱ ᱛᱟᱭᱟ᱾ ᱩᱱ ᱫᱚ ᱟᱡ ᱛᱮᱫᱚ ᱵᱟᱭ ᱠᱩᱞᱤᱭᱟ, ᱟᱢᱛᱮ ᱞᱟᱹᱭ ᱦᱩᱭᱩᱜᱼᱟ᱾ ᱵᱩᱜᱤᱭᱟᱜ ᱵᱟᱹᱲᱤᱡᱟᱜ ᱩᱱ ᱡᱚᱦᱚᱜ ᱩᱨᱩᱢ ᱦᱚᱪᱚ ᱦᱩᱭᱩᱜᱼᱟ᱾ 10 ᱥᱟᱞ ᱠᱷᱚᱱ 25 ᱥᱟᱞ ᱦᱟᱹᱵᱤᱡ ᱫᱮᱥ ᱫᱤᱥᱚᱢ ᱨᱮᱭᱟᱜ ᱟᱭᱢᱟ ᱠᱟᱛᱷᱟᱭ ᱟᱸᱡᱚᱢᱟ, ᱢᱚᱱᱮ ᱢᱚᱜᱚᱡ ᱨᱮ ᱵᱚᱞᱚᱱᱟ᱾ ᱩᱱ ᱡᱚᱦᱚᱜ ᱵᱩᱜᱤᱭᱟᱜ ᱟᱨ ᱵᱟᱹᱲᱤᱡᱟᱜ ᱟᱢ ᱞᱟᱹᱭ ᱦᱩᱭ ᱟᱢᱟ᱾ ᱟᱨ ᱩᱱ ᱡᱚᱦᱚᱜ ᱩᱱᱤ ᱫᱚ ᱢᱤᱫᱴᱤᱡ ᱴᱟᱨᱜᱮᱴ ᱮᱢ ᱦᱩᱭ ᱟᱢᱟ᱾ ᱩᱱᱤ ᱜᱤᱫᱽᱨᱟᱹ ᱪᱤᱞᱤᱢ ᱵᱮᱱᱟᱣᱮᱭᱟ, ᱪᱮᱫ ᱞᱮᱠᱟᱛᱮ ᱦᱚᱲᱮᱢ ᱵᱮᱱᱟᱣᱮᱭᱟ, ᱱᱚᱣᱟ ᱫᱷᱟᱹᱨᱛᱤ ᱨᱮ ᱟᱡ ᱦᱚᱸ ᱩᱯᱨᱩᱢ ᱟᱛᱮ ᱥᱟᱦᱮᱫ ᱮ ᱦᱟᱛᱟᱣ ᱫᱟᱲᱮᱭᱟᱜ ᱢᱟ, ᱡᱤᱭᱚᱱ ᱮ ᱠᱷᱟᱸᱰᱟᱣ ᱫᱟᱲᱮᱭᱟᱜ ᱢᱟ, ᱱᱚᱝᱠᱟᱱ ᱩᱯᱨᱩᱢ ᱟᱢ ᱮᱢ ᱦᱩᱭ ᱞᱟᱹᱜᱤᱫ ᱴᱟᱨᱜᱮᱴ ᱟᱢ ᱯᱷᱤᱠᱥ ᱦᱩᱭ ᱟᱢᱟ᱾ ᱚᱛ ᱦᱟᱥᱟ ᱵᱟᱹᱫᱽ ᱵᱟᱹᱭᱦᱟᱹᱲ ᱨᱮ ᱠᱟᱹᱢᱤ ᱥᱟᱶ ᱥᱟᱶᱛᱮ ᱟᱵᱚᱨᱮᱱ ᱜᱤᱫᱽᱨᱟᱹ ᱦᱚᱸ ᱰᱟᱠᱛᱟᱨ ᱢᱟᱥᱴᱟᱨ ᱠᱚ ᱵᱮᱱᱟᱜ ᱢᱟ, ᱟᱵᱚᱨᱮᱱ ᱜᱤᱫᱽᱨᱟᱹ ᱦᱚᱸ ᱡᱟᱡᱽ ᱩᱠᱤᱞ ᱠᱚ ᱵᱮᱱᱟᱜ ᱢᱟ, ᱟᱵᱚᱨᱮᱱ ᱜᱤᱫᱽᱨᱟᱹ ᱦᱚᱸ BDO, CO, ᱛᱷᱟᱱᱟ ᱨᱮ ᱵᱟᱲᱟ ᱵᱟᱹᱵᱩ, ᱪᱷᱳᱴᱟ ᱵᱟᱹᱵᱩ, ᱵᱤᱭᱩᱨᱳᱠᱨᱮᱴ, ᱟᱭᱢᱟ ᱥᱮᱠᱨᱮᱴᱟᱨᱤᱭᱮᱴ ᱨᱮ ᱫᱩᱲᱩᱵ ᱞᱮᱠᱟᱱ ᱥᱟᱦᱮᱵ ᱠᱚ ᱵᱮᱱᱟᱜ ᱢᱟ᱾ ᱱᱚᱝᱠᱟ ᱴᱟᱨᱜᱮᱴ ᱮᱢ ᱦᱩᱭᱩᱜᱼᱟ᱾ ᱡᱩᱫᱤ ᱵᱩᱜᱤ ᱵᱟᱹᱲᱤᱡ ᱥᱟᱦᱟ ᱠᱟᱛᱮ ᱜᱤᱫᱽᱨᱟᱹ ᱴᱟᱨᱜᱮᱴ ᱮᱢ ᱮᱢᱟ ᱫᱮᱭᱟ, ᱮᱱᱠᱷᱟᱱ ᱱᱤᱥᱪᱤᱛ ᱨᱩᱯ ᱛᱮ 15 ᱥᱟᱞ ᱯᱚᱨᱮ ᱫᱚ ᱢᱤᱫᱴᱤᱡ ᱦᱚᱸ ᱵᱟᱹᱲᱤᱡ ᱵᱟᱭ ᱠᱟᱹᱢᱤᱭᱟ᱾ ᱩᱱᱤ ᱜᱤᱫᱽᱨᱟᱹ ᱫᱚ ᱟᱡᱟᱜ ᱡᱟᱦᱟᱸ ᱴᱟᱨᱜᱮᱴ ᱮ ᱮᱢ ᱟᱠᱟᱫᱟ, ᱚᱱᱟ ᱵᱤᱞᱠᱩᱞ ᱟᱡ ᱞᱮᱠᱟᱛᱮ ᱚᱱᱟᱭ ᱥᱮᱴᱮᱨᱟ ᱥᱮ ᱚᱱᱟ ᱟᱸᱜᱚᱪ ᱨᱮᱭᱟᱜ ᱪᱮᱥᱴᱟᱭᱟᱭ᱾ ᱚᱱᱟᱨᱮ ᱟᱢ ᱢᱚᱴᱷᱮ ᱦᱚᱸ ᱟᱢᱟᱜ ᱥᱚᱢᱚᱭ ᱵᱟᱝ ᱠᱷᱚᱨᱪᱟ ᱦᱩᱭ ᱟᱢᱟ, ᱟᱢ ᱩᱭᱦᱟᱹᱨ ᱪᱤᱱᱛᱟᱹ ᱵᱟᱭ ᱦᱩᱭᱩᱜᱼᱟ᱾ ᱠᱚᱲᱟ ᱜᱤᱫᱽᱨᱟᱹ ᱡᱩᱫᱤ ᱯᱟᱛᱟᱭ ᱪᱟᱞᱟᱣ ᱟᱠᱟᱱᱟ, ᱮᱱᱦᱚᱸ ᱵᱟᱭ ᱩᱭᱦᱟᱹᱨ ᱦᱩᱭ ᱟᱢᱟ ᱡᱩᱫᱤ ᱵᱟᱹᱲᱤᱡ ᱮ ᱠᱟᱹᱢᱤᱭᱟ᱾ ᱥᱮᱸᱫᱽᱨᱟᱭ ᱪᱟᱞᱟᱣ ᱟᱠᱟᱱᱟ, ᱦᱟᱴᱮ ᱪᱟᱞᱟᱣ ᱟᱠᱟᱱᱟ, ᱥᱮ ᱯᱟᱨᱠ ᱮ ᱪᱟᱞᱟᱣ ᱟᱠᱟᱱᱟ, ᱡᱟᱦᱟᱸ ᱜᱮ ᱪᱟᱞᱟᱜ ᱮ, ᱩᱱᱤ ᱟᱡᱟᱜ ᱵᱩᱜᱤ ᱞᱟᱹᱜᱤᱫ ᱮ ᱠᱟᱹᱢᱤᱭᱟ᱾ ᱪᱤᱠᱟᱹᱛᱮ ᱟᱢ ᱚᱱᱟᱢ ᱞᱟᱹᱭ ᱟᱠᱟᱣᱟᱫᱮᱭᱟ? ᱱᱚᱣᱟ ᱠᱚ ᱜᱤᱫᱽᱨᱟᱹ ᱞᱟᱹᱭ ᱦᱩᱭ ᱟᱵᱚᱱᱟ᱾ ᱟᱨ ᱡᱚᱵ ᱛᱟᱠ ᱟᱵᱚ ᱵᱟᱵᱚ ᱞᱟᱹᱭ ᱟᱠᱚᱣᱟ ᱜᱤᱫᱽᱨᱟᱹ, ᱩᱱᱠᱩ ᱤᱱᱟᱹᱜ ᱛᱮ ᱟᱠᱚ ᱡᱚᱠᱷᱚᱱ ᱠᱚ ᱜᱟᱱᱟ ᱨᱮᱠᱚ ᱛᱟᱲᱟᱢ ᱯᱟᱨᱚᱢᱟ ᱟᱨ ᱵᱚᱱ ᱩᱭᱦᱟᱹᱨᱟ, ᱩᱱ ᱡᱚᱠᱷᱚᱱ ᱵᱚᱱ ᱞᱚᱝᱜᱚ ᱠᱮᱴᱮᱡᱚᱜᱼᱟ᱾ ᱟᱵᱚ ᱵᱚᱸᱜᱟ ᱵᱩᱨᱩ ᱠᱚ ᱥᱮᱵᱟ ᱥᱮᱨᱣᱟ ᱠᱟᱹᱴᱤᱡ ᱠᱟᱹᱴᱤᱡ ᱛᱮ ᱦᱟᱱᱛᱮ ᱱᱟᱛᱮᱜ ᱠᱟᱱ ᱛᱟᱵᱚᱱᱟ᱾ ᱜᱩᱨᱩ ᱜᱚᱢᱠᱮ ᱢᱮᱱᱮᱜᱼᱟᱭ, ᱟᱵᱚᱨᱮᱱ ᱵᱚᱸᱜᱟ ᱵᱩᱨᱩ ᱨᱮᱜᱮ ᱢᱚᱱ ᱵᱚ ᱫᱚᱦᱚᱭᱟ᱾ ᱟᱵᱚᱨᱮᱱ ᱵᱚᱸᱜᱟ ᱵᱩᱨᱩ ᱨᱮᱜᱮ ᱢᱚᱱ ᱵᱚ ᱫᱚᱦᱚᱭᱟ, ᱮᱴᱟᱜ ᱦᱚᱲ ᱨᱮᱱ ᱵᱚᱸᱜᱟ ᱵᱩᱨᱩ ᱪᱮ ᱵᱮᱱᱟᱣ ᱵᱚᱸᱜᱟ ᱵᱩᱨᱩ ᱥᱮᱵᱟ ᱫᱚ ᱟᱞᱚᱵᱚᱱ ᱛᱟᱦᱮᱱ ᱢᱟ, ᱩᱱᱠᱩ ᱴᱷᱮᱱ ᱵᱟᱵᱚᱱ ᱢᱮᱥᱟᱜᱼᱟ᱾ ᱟᱹᱰᱤ ᱢᱟᱨᱟᱝ ᱠᱟᱛᱷᱟ ᱠᱟᱱᱟ, ᱢᱮᱱᱠᱷᱟᱱ ᱱᱤᱛᱚᱜ ᱧᱮᱞᱚᱜᱚᱜ ᱠᱟᱱᱟ, ᱡᱟᱦᱟᱸ ᱛᱤᱱᱟᱹᱜ ᱵᱚᱱ ᱚᱞ ᱯᱟᱲᱦᱟᱣ ᱤᱫᱤ ᱟᱠᱟᱱᱟ, ᱦᱚᱲ ᱠᱚ ᱥᱟᱶ ᱵᱚᱱ ᱜᱟᱛᱮ ᱤᱫᱤ ᱟᱠᱟᱱᱟ, ᱟᱵᱚᱨᱮᱱ ᱵᱚᱸᱜᱟ ᱵᱩᱨᱩ ᱦᱚᱸᱵᱚᱱ ᱪᱷᱩᱴᱠᱤ ᱟᱠᱟᱣᱟᱫ ᱠᱚᱣᱟ᱾ ᱵᱟᱝ ᱫᱚ ᱟᱵᱚᱨᱮᱱ ᱡᱟᱦᱟᱸᱭ ᱮᱛᱚᱦᱚᱵ ᱨᱮ ᱜᱚᱨᱟᱢ ᱛᱷᱟᱯᱚᱱ ᱡᱚᱦᱚᱜ ᱵᱚᱸᱜᱟ ᱵᱩᱨᱩ ᱠᱚ ᱧᱟᱢ ᱟᱠᱟᱣᱟᱫ ᱵᱚᱱᱟ, ᱩᱱᱠᱩ ᱡᱚᱛᱚ ᱟᱹᱛᱩ ᱡᱟᱠ ᱨᱮᱱ ᱦᱚᱲ, ᱢᱟᱨᱟᱝ ᱵᱩᱨᱩ, ᱡᱟᱦᱮᱨ ᱟᱭᱳ, ᱢᱚᱬᱮ ᱛᱩᱨᱩᱭ ᱠᱚ ᱞᱤᱴᱟᱹ ᱠᱚ, ᱟᱨ ᱡᱟᱦᱟᱸᱭ ᱥᱤᱢᱟᱹ ᱵᱚᱸᱜᱟ ᱠᱚ, ᱡᱟᱦᱟᱸᱭ ᱵᱟᱹᱲᱤᱡ ᱵᱚᱸᱜᱟ ᱠᱚ, ᱥᱟᱱᱟᱢ ᱠᱚ ᱡᱟᱦᱮᱨ ᱨᱮᱠᱚ ᱛᱷᱟᱯᱚᱱ ᱟᱠᱟᱫ ᱠᱚᱣᱟ, ᱩᱱᱠᱩ ᱵᱚᱸᱜᱟ ᱵᱩᱨᱩ ᱱᱟᱭᱠᱮ ᱵᱟᱵᱟ ᱢᱮᱱᱟᱭᱟ᱾ ᱚᱠᱟ ᱚᱠᱛᱚ ᱚᱠᱟ ᱡᱚᱦᱚᱜ ᱚᱠᱚᱭ ᱚᱠᱚᱭ ᱵᱚᱸᱜᱟ ᱚᱠᱟ ᱨᱮᱠᱚ ᱥᱮᱵᱟᱜᱼᱟ, ᱩᱱᱠᱩᱣᱟᱜ ᱯᱟᱹᱦᱩᱲ ᱪᱮᱫ ᱠᱟᱱᱟ? ᱥᱤᱢ, ᱥᱩᱠᱨᱤ, ᱢᱮᱨᱚᱢ, ᱵᱷᱤᱰᱤ, ᱰᱟᱹᱝᱨᱤ, ᱱᱚᱣᱟ ᱠᱚ ᱯᱟᱹᱦᱩᱲ ᱠᱟᱱᱟ᱾ ᱱᱚᱣᱟ ᱛᱮ ᱩᱱᱠᱩ ᱵᱚᱱ ᱩᱢᱟᱹᱲ ᱯᱮᱨᱮᱡ ᱠᱚᱣᱟ᱾ ᱟᱵᱚ ᱜᱚᱥᱟᱬᱮ ᱨᱮ ᱵᱚᱸᱜᱟ ᱟᱵᱚᱨᱮᱱ ᱦᱟᱯᱲᱟᱢ ᱠᱚ ᱢᱮᱱᱟᱜ ᱠᱚᱣᱟ, ᱟᱵᱚᱣᱟᱜ ᱵᱷᱤᱛᱟᱹᱨ ᱨᱮ ᱦᱟᱯᱲᱟᱢ ᱵᱚᱸᱜᱟ ᱠᱚ ᱢᱮᱱᱟᱜ ᱠᱚᱣᱟ, ᱩᱱᱠᱩ ᱦᱚᱸ ᱟᱵᱚ ᱵᱚᱱ ᱩᱢᱟᱹᱲ ᱯᱮᱨᱮᱡ ᱠᱚᱣᱟ᱾ ᱚᱠᱛᱚ ᱡᱟᱹᱱᱤ ᱟᱵᱚᱣᱟᱜ ᱡᱚᱛᱚ ᱨᱮᱱ ᱜᱚᱲᱟ ᱵᱚᱸᱜᱟ, ᱟᱯᱜᱮ ᱵᱚᱸᱜᱟ, ᱴᱟᱺᱰᱤ ᱵᱚᱸᱜᱟ ᱢᱮᱱᱟᱜ ᱠᱚ ᱛᱟᱵᱚᱱᱟ, ᱩᱱᱠᱩ ᱦᱚᱸ ᱟᱵᱚ ᱵᱚᱱ ᱥᱮᱵᱟ ᱫᱮᱵᱟ ᱠᱚᱣᱟ᱾ ᱱᱩᱱᱟᱹᱜ ᱰᱷᱮᱨ ᱵᱚᱸᱜᱟ ᱵᱩᱨᱩ, ᱟᱞᱮ ᱫᱚ ᱫᱤᱱ ᱦᱤᱞᱳᱜ ᱵᱚᱸᱜᱟ ᱟᱞᱮ ᱯᱮ, ᱥᱮᱛᱟᱜ ᱟᱹᱭᱩᱵ ᱟᱞᱮ ᱫᱚ ᱵᱚᱸᱜᱟ ᱟᱞᱮ ᱯᱮ᱾ ᱟᱵᱚᱣᱟᱜ ᱟᱹᱰᱤ ᱞᱮᱠᱷᱟ ᱥᱮᱫ ᱜᱮ ᱵᱚᱸᱜᱟ ᱨᱮᱭᱟᱜ ᱫᱤᱱ ᱱᱮᱰᱟ ᱠᱚᱰᱟ᱾ ᱚᱱᱟ ᱵᱚᱸᱜᱟ ᱵᱩᱨᱩ ᱱᱮᱰᱟ ᱠᱚᱰᱟ ᱦᱤᱞᱳᱜ ᱟᱵᱚ ᱟᱠᱷᱲᱟ ᱨᱮ ᱡᱚᱠᱷᱚᱱ ᱵᱚᱱ ᱱᱮᱰᱟᱭᱟ, ᱤᱱᱟᱹ ᱦᱤᱞᱳᱜ ᱵᱚ ᱵᱟᱲᱟᱭ ᱠᱮᱜᱼᱟ ᱡᱮ ᱯᱷᱟᱞᱱᱟ ᱦᱤᱞᱳᱜ ᱜᱚᱰ ᱵᱚᱱ ᱵᱚᱸᱜᱟᱭᱮᱜᱼᱟ, ᱪᱮ ᱵᱟᱦᱟ ᱵᱚᱱ ᱵᱚᱸᱜᱟᱭᱮᱫᱼᱟ, ᱪᱮ ᱟᱵᱚ ᱢᱟᱜ ᱪᱮ ᱟᱹᱥᱟᱹᱲᱤᱭᱟᱹ ᱵᱚᱱ ᱵᱚᱸᱜᱟᱭᱮᱫᱼᱟ, ᱢᱟᱹᱡᱷᱤ ᱯᱟᱨᱜᱟᱱᱟ ᱠᱚᱠᱚ ᱢᱮᱱᱮᱫᱼᱟ, ᱱᱤᱛᱚᱜ ᱟᱵᱚ ᱦᱚᱸ ᱱᱟᱭᱠᱮ ᱵᱟᱵᱟ ᱥᱟᱶ ᱟᱛᱳ ᱨᱮᱱ ᱥᱟᱱᱟᱢ ᱠᱚᱲᱟ ᱦᱟᱲᱟᱢ ᱜᱤᱫᱽᱨᱟᱹ ᱠᱚ ᱩᱢ ᱯᱷᱟᱨᱪᱟ ᱯᱷᱟᱨᱪᱤ ᱠᱟᱛᱮ ᱩᱯᱟᱹᱥ ᱛᱮ ᱱᱟᱭᱠᱮ ᱵᱟᱵᱟ ᱥᱟᱶ ᱡᱟᱦᱮᱨ ᱜᱟᱲ ᱵᱚᱱ ᱪᱟᱞᱟᱜᱼᱟ, ᱭᱟ ᱛᱚ ᱵᱚᱸᱜᱟ ᱛᱷᱟᱱ ᱵᱚᱱ ᱪᱟᱞᱟᱜᱼᱟ᱾ ᱟᱨ ᱚᱸᱰᱮ ᱵᱚᱱ ᱵᱚᱸᱜᱟ ᱵᱩᱨᱩᱭᱟ, ᱡᱚᱦᱟᱨ ᱜᱚᱸᱥᱟᱭᱟᱵᱚᱱ, ᱡᱚᱛᱚ ᱦᱚᱲ ᱛᱮᱵᱚᱱ ᱱᱮᱦᱚᱨᱚᱜᱼᱟ, ᱜᱚᱰᱚᱜᱼᱟ, ᱱᱤᱥᱪᱤᱛ ᱨᱩᱯ ᱛᱮ ᱟᱵᱚ ᱵᱚᱸᱜᱟ ᱵᱩᱨᱩ ᱫᱟᱲᱮ ᱵᱚᱱ ᱧᱟᱢᱟ, ᱫᱷᱚᱨᱚᱢ ᱫᱟᱲᱮ ᱵᱚᱱ ᱧᱟᱢᱟ᱾ ᱟᱵᱚᱨᱮᱱ ᱦᱟᱯᱲᱟᱢ ᱠᱚ ᱵᱚᱸᱜᱟ ᱵᱩᱨᱩ ᱵᱚᱱ ᱩᱭᱦᱟᱹᱨ ᱠᱟᱛᱮ ᱚᱰᱚᱠᱚᱜ ᱟᱢ, ᱵᱚᱞᱚᱱᱟᱢ, ᱦᱤᱡᱩᱜ ᱟᱢ, ᱥᱮᱱᱚᱜ ᱟᱢ, ᱩᱱᱠᱩ ᱩᱭᱦᱟᱹᱨ ᱠᱟᱛᱮ ᱟᱢ ᱥᱟᱶ ᱛᱮᱠᱚ ᱛᱟᱦᱮᱱᱟ᱾ ᱩᱱᱠᱩ ᱫᱚ ᱟᱢ ᱩᱭᱦᱟᱹᱨ ᱠᱟᱠᱚ ᱢᱮ, ᱩᱱᱠᱩ ᱱᱮᱦᱚᱨ ᱠᱚᱢᱮ, ᱡᱟᱦᱟᱸ ᱜᱮᱢ ᱪᱟᱞᱟᱜᱼᱟ, ᱦᱤᱡᱩᱜ ᱟᱢ, ᱢᱮᱬᱦᱮᱫ ᱛᱤ ᱢᱮᱬᱦᱮᱫ ᱡᱟᱸᱜᱟ ᱦᱤᱡᱩᱜ ᱟᱢ, ᱥᱮᱱᱚᱜ ᱟᱢ, ᱪᱮᱫ ᱦᱚᱸ ᱮᱴᱠᱮᱴᱚᱬᱮ ᱵᱟᱝ ᱦᱩᱭᱩᱜᱼᱟ᱾ ᱢᱮᱱᱠᱷᱟᱱ ᱩᱱᱠᱩ ᱠᱷᱚᱱ ᱡᱟᱹᱥᱛᱤ ᱟᱵᱚ ᱮᱴᱟᱜ ᱨᱮᱵᱚᱱ ᱵᱷᱩᱞᱟᱹᱣ ᱟᱠᱟᱱᱟ᱾ ᱱᱚᱣᱟ ᱵᱤᱞᱤᱝ ᱵᱟᱞᱟᱝ ᱵᱟᱹᱛᱤ ᱢᱟᱨᱥᱟᱞ ᱨᱮᱱᱟᱜ ᱜᱚᱢᱠᱮ ᱢᱮᱱ ᱠᱮᱫ ᱞᱮᱠᱟ, ᱚᱠᱟᱨᱮ ᱥᱚᱨᱚᱥᱚᱛᱤ ᱵᱚᱱ ᱧᱟᱢᱮ ᱠᱟᱱᱟ, ᱯᱟᱨᱵᱚᱛᱤ ᱵᱚᱱ ᱧᱟᱢᱮᱫ ᱠᱚᱣᱟ, ᱚᱠᱟᱨᱮ ᱜᱚᱬᱮᱥ ᱞᱚᱪᱷᱢᱤ ᱵᱚᱱ ᱧᱟᱢᱮᱫ ᱠᱚᱣᱟ, ᱫᱩᱨᱜᱟᱹ ᱠᱟᱹᱞᱤ ᱦᱚᱸᱵᱚᱱ ᱧᱟᱢᱮᱫ ᱠᱚᱣᱟ᱾ ᱩᱱᱠᱩ ᱡᱟᱦᱟᱸᱭ ᱨᱮᱱ ᱵᱚᱸᱜᱟ ᱠᱟᱱᱟ ᱠᱚ, ᱟᱵᱚ ᱟᱹᱲᱤᱥ ᱵᱟᱝ ᱠᱟᱱᱟ᱾ ᱩᱱᱠᱩ ᱟᱠᱚ ᱨᱮᱠᱚ ᱵᱚᱸᱜᱟ, ᱟᱠᱚ ᱠᱚ ᱥᱮᱵᱟ ᱠᱚᱣᱟ, ᱟᱠᱚᱣᱟᱜ ᱞᱮᱠᱟ ᱛᱮᱠᱚ ᱥᱮᱵᱟ ᱠᱚᱣᱟ᱾ ᱢᱮᱱᱠᱷᱟᱱ ᱟᱵᱚᱨᱮᱱ ᱵᱚᱸᱜᱟ ᱢᱟ ᱵᱟᱝ ᱠᱟᱱᱟ ᱠᱚ, ᱟᱵᱚ ᱪᱮᱫᱟᱜ ᱚᱸᱰᱮ ᱵᱚᱱ ᱢᱮᱥᱟᱜᱼᱟ ᱥᱮᱵᱟ ᱨᱮ? ᱟᱵᱚᱨᱮᱱ ᱵᱚᱸᱜᱟ ᱜᱮ ᱢᱚᱱ ᱵᱚ ᱫᱚᱦᱚᱭ ᱢᱟ ᱟᱵᱚᱨᱮᱱ ᱵᱚᱸᱜᱟ ᱨᱮ᱾ ᱟᱵᱚᱨᱮᱱ ᱵᱚᱸᱜᱟ ᱠᱚ ᱪᱮᱫ ᱪᱮᱫ ᱯᱟᱹᱦᱩᱲ ᱠᱟᱱ ᱛᱟᱠᱚᱣᱟ, ᱟᱵᱚᱨᱮᱱ ᱵᱚᱸᱜᱟ ᱠᱚᱣᱟᱜ ᱪᱮᱫ ᱪᱮᱫ ᱯᱟᱹᱦᱩᱲ ᱠᱟᱱᱟ, ᱚᱱᱟ ᱵᱚᱱ ᱩᱢᱩᱞ ᱯᱮᱨᱮᱡ ᱢᱟ᱾ ᱚᱱᱟ ᱪᱷᱟᱰᱟ ᱱᱟᱹᱨᱤᱭᱟᱹᱞ, ᱠᱮᱞᱟ, ᱦᱟᱱᱟ ᱱᱟᱣᱟ ᱟᱵᱚᱨᱮᱱ ᱵᱚᱸᱜᱟ ᱴᱷᱮᱱ ᱮᱠᱟᱞ ᱟᱞᱚᱵᱚᱱ ᱟᱬᱜᱚᱭ ᱢᱟ᱾ ᱟᱵᱚᱨᱮᱱ ᱵᱚᱸᱜᱟ ᱴᱷᱮᱱ ᱫᱚ ᱡᱟᱦᱟᱸ ᱦᱟᱯᱲᱟᱢ ᱠᱚ ᱞᱟᱹᱭ ᱟᱠᱟᱫ ᱵᱚᱱᱟ, ᱚᱱᱟ ᱜᱮ, ᱚᱱᱟ ᱯᱟᱹᱦᱩᱲ ᱜᱮ, ᱚᱱᱟ ᱡᱷᱟᱨ ᱫᱟᱜ ᱪᱟᱯᱟᱱ ᱫᱟᱜ ᱜᱮᱵᱚᱱ ᱩᱢᱟᱹᱲ ᱢᱟ᱾ ᱮᱱᱠᱷᱟᱱ ᱵᱚᱸᱜᱟ ᱵᱩᱨᱩ ᱥᱟᱶ ᱥᱟᱶ ᱛᱮᱜᱮ ᱯᱟᱨᱟᱵᱽ ᱯᱩᱱᱟᱹᱭ ᱦᱚᱸ ᱢᱮᱱᱟᱜᱼᱟ᱾ ᱟᱵᱚᱣᱟᱜ ᱯᱟᱨᱟᱵᱽ ᱯᱩᱱᱟᱹᱭ ᱩᱱᱠᱩ ᱢᱟᱱᱟᱣ ᱛᱩᱞᱩᱡ ᱜᱮ ᱢᱮᱱᱟᱜᱼᱟ᱾ ᱫᱮ ᱵᱷᱟᱹᱜᱤᱱ ᱦᱟᱛᱚᱢ ᱠᱩᱢᱟᱹᱝ ᱫᱟᱹᱭ ᱛᱮᱧᱟᱝ ᱵᱚᱱ ᱱᱮᱣᱛᱟ ᱵᱟᱨᱛᱮ ᱠᱚᱣᱟ, ᱩᱱᱠᱩ ᱦᱚᱸ ᱵᱚᱸᱜᱟ ᱥᱚᱢᱟᱱ᱾ ᱱᱚᱣᱟ ᱟᱹᱰᱤ ᱜᱟᱹᱦᱤᱨ ᱠᱟᱛᱷᱟ ᱢᱮᱱᱟᱜᱼᱟ᱾ ᱟᱵᱚ ᱩᱱᱟᱹᱜ ᱱᱟᱯᱟᱭ ᱥᱩᱞᱩᱠ ᱛᱮ ᱛᱟᱦᱮᱱ ᱞᱟᱹᱜᱤᱫ, ᱟᱛᱳ ᱴᱚᱞᱟ ᱠᱚ ᱱᱟᱯᱟᱭ ᱨᱮ ᱫᱚᱦᱚ ᱞᱟᱹᱜᱤᱫ ᱢᱟᱹᱡᱷᱤ ᱢᱚᱬᱮ ᱦᱚᱲ ᱠᱚ ᱢᱮᱱᱟᱜ ᱵᱚᱱᱟ, ᱟᱛᱳ ᱨᱮ ᱥᱟᱱᱟᱢ ᱞᱮᱠᱟᱱ ᱦᱚᱲ ᱢᱮᱱᱟᱜ ᱵᱚᱱᱟ, ᱨᱮᱸᱜᱮᱡ ᱠᱚ, ᱠᱤᱥᱟᱹᱬ ᱠᱚ᱾ ᱟᱛᱳ ᱴᱚᱞᱟ ᱨᱮ ᱛᱟᱦᱮᱱ ᱠᱷᱟᱱᱮᱢ ᱡᱟᱦᱟᱱᱟᱜ ᱛᱮᱜᱮ ᱱᱮᱭᱟᱣ ᱨᱚᱯᱚᱲ ᱦᱩᱭᱩᱜᱼᱟ, ᱛᱤᱨᱤ ᱡᱩᱨᱤ ᱦᱚᱸᱢ ᱱᱮᱭᱟᱣ ᱜᱚᱫᱚᱜᱼᱟ, ᱵᱚᱭᱦᱟ ᱵᱚᱭᱦᱟ ᱦᱚᱸᱢ ᱱᱮᱭᱟᱣ ᱜᱚᱫᱚᱜᱼᱟ, ᱚᱠᱚᱭ ᱥᱟᱶ ᱪᱚ ᱵᱟᱹᱫᱽ ᱨᱮᱭᱟᱜ ᱢᱤᱫ ᱯᱩᱲᱤ ᱦᱟᱥᱟ ᱮᱱᱛᱮ ᱱᱮᱛᱮ ᱜᱚᱫᱚᱜᱼᱟ, ᱚᱱᱟ ᱛᱮᱦᱚᱸᱢ ᱱᱮᱭᱟᱣ ᱜᱚᱫᱚᱜᱼᱟ᱾ ᱚᱱᱟ ᱨᱮᱱᱟᱜ ᱵᱤᱪᱟᱹᱨ ᱵᱮᱵᱚᱥᱛᱷᱟ ᱠᱚ ᱵᱮᱱᱟᱣ ᱟᱠᱟᱫ ᱵᱚᱱᱟ᱾ ᱟᱵᱚ ᱟᱠᱷᱲᱟ ᱨᱮᱜᱮ ᱦᱟᱲᱟᱢ ᱵᱩᱲᱦᱤ ᱠᱤᱱ ᱱᱮᱭᱟᱣ ᱮᱱᱟ, ᱩᱥᱟᱹᱫ ᱨᱟᱲᱮᱡ ᱴᱚᱞᱟ ᱥᱮᱫ ᱮ ᱪᱟᱞᱟᱣ ᱜᱚᱫ ᱮᱱᱟᱭ, ᱠᱟᱛᱷᱟ ᱠᱚᱭ ᱞᱟᱹᱭ ᱵᱟᱲᱟ ᱠᱮᱫ ᱠᱷᱟᱱ ᱩᱱᱤ ᱥᱩᱡᱷᱟᱹᱣ ᱥᱩᱞᱟᱹᱭ ᱱᱟᱢᱟ ᱠᱟᱛᱮ ᱠᱚ ᱵᱷᱮᱡᱟ ᱠᱟᱭᱟ᱾ ᱟᱪᱪᱷᱟ ᱵᱟᱹᱵᱩ, ᱢᱟ ᱱᱟᱯᱟᱭ ᱨᱮ ᱛᱟᱦᱮᱱ ᱵᱤᱱ, ᱜᱤᱫᱽᱨᱟᱹ ᱯᱤᱫᱽᱨᱟᱹ ᱠᱚ ᱫᱟᱜ ᱫᱟᱠᱟ ᱤᱥᱤᱱ ᱠᱟᱛᱮ ᱠᱷᱟᱣᱟ ᱠᱚᱵᱤᱱ, ᱚᱱᱠᱟ ᱠᱟᱛᱮ ᱠᱚ ᱢᱚᱡᱽ ᱱᱟᱯᱟᱭ ᱠᱟᱠᱤᱱᱟ᱾ ᱤᱱᱟᱹ ᱯᱚᱨᱮ ᱟᱨᱦᱚᱸ ᱵᱟᱭ ᱪᱟᱵᱟᱜ ᱠᱷᱟᱱ ᱟᱨᱦᱚᱸ ᱢᱟᱹᱡᱷᱤ ᱚᱲᱟᱜ ᱦᱤᱡᱩᱜᱼᱟᱭ᱾ ᱢᱟᱹᱡᱷᱤ ᱚᱲᱟᱜ ᱨᱮᱦᱚᱸ ᱢᱤᱫ ᱫᱷᱟᱣ ᱫᱚ ᱵᱟᱭ ᱛᱟᱦᱮᱱᱟ, ᱟᱠᱷᱲᱟ ᱨᱮ ᱵᱟᱭ ᱚᱰᱚᱠᱟ᱾ ᱚᱸᱰᱮ ᱦᱚᱸ ᱟᱨᱦᱚᱸ ᱵᱟᱨ ᱯᱮ ᱦᱚᱲ ᱡᱟᱨᱣᱟ ᱠᱟᱛᱮ ᱟᱨᱦᱚᱸ ᱠᱚ ᱥᱩᱞᱟᱹᱭ ᱱᱟᱢᱟ ᱠᱟᱛᱮ ᱟᱨᱦᱚᱸ ᱠᱚ ᱤᱫᱤ ᱦᱚᱴᱚ ᱠᱟᱠᱤᱱᱟ᱾ ᱟᱨᱦᱚᱸ ᱡᱩᱫᱤ ᱠᱤᱱ ᱱᱮᱭᱟᱜ ᱜᱮᱭᱟ, ᱮᱱᱠᱷᱟᱱ ᱟᱠᱷᱲᱟ ᱠᱚ ᱚᱰᱚᱠᱟ᱾ ᱟᱠᱷᱲᱟ ᱨᱮ ᱚᱠᱚᱭᱟᱜ ᱥᱟᱹᱨᱤᱭᱟ, ᱮᱲᱮᱭᱟ, ᱫᱟᱜ ᱫᱚ ᱫᱟᱜ, ᱛᱚᱣᱟ ᱫᱚ ᱛᱚᱣᱟ ᱠᱚ ᱵᱟᱪᱷᱟᱣᱟ᱾ ᱦᱟᱲᱟᱢ ᱵᱩᱲᱦᱤᱭᱟᱜ ᱦᱚᱸ ᱟᱨ ᱡᱟᱦᱟᱸᱭ ᱵᱚᱭᱦᱟ ᱵᱚᱭᱦᱟ ᱦᱚᱸ ᱪᱮ ᱡᱟᱦᱟᱸᱭ ᱥᱟᱞᱟᱜ ᱱᱮᱭᱟᱣ ᱨᱚᱯᱚᱲ᱾ ᱩᱱᱟᱹᱜ ᱱᱟᱯᱟᱭ ᱢᱚᱬᱮ ᱦᱚᱲ ᱠᱚ ᱵᱤᱪᱟᱹᱨᱟ, ᱫᱟᱜ ᱫᱚ ᱫᱟᱜ ᱜᱮ, ᱛᱚᱣᱟ ᱫᱚ ᱛᱚᱣᱟ ᱜᱮ, ᱟᱨ ᱚᱠᱚᱭ ᱦᱚᱸ ᱦᱟᱨᱟᱣ ᱟᱨ ᱡᱤᱛᱟᱹᱣ ᱫᱚ ᱵᱟᱝ᱾ ᱵᱟᱱᱟᱨ ᱜᱮ ᱥᱩᱞᱟᱹᱭ ᱱᱟᱢᱟ ᱠᱟᱛᱮ ᱱᱟᱯᱟᱭ ᱨᱮ ᱛᱟᱦᱮᱱ ᱨᱮᱭᱟᱜ ᱟᱥᱤᱨᱵᱟᱫᱽ ᱠᱚ ᱮᱢᱟ ᱠᱤᱱᱟ᱾ ᱱᱮᱭᱟᱣ ᱨᱚᱯᱚᱲ ᱠᱚᱫᱚ ᱢᱚᱬᱮ ᱢᱚᱠᱟ ᱰᱷᱚᱰᱟ ᱨᱮᱵᱚᱱ ᱛᱚᱯᱟ ᱥᱮᱭᱟ ᱠᱟᱜᱼᱟ᱾ ᱟᱨ ᱫᱩ ᱵᱟᱹᱵᱩ, ᱟᱹᱵᱤᱱ ᱱᱟᱯᱟᱭ ᱨᱮᱜᱮ ᱛᱟᱦᱮᱱ ᱵᱤᱱ᱾ ᱛᱤᱥ ᱦᱚᱸ ᱵᱟᱨᱭᱟ ᱚᱲᱟᱜ ᱵᱟᱵᱚ ᱨᱟᱹᱯᱩᱫᱟ, ᱵᱟᱨ ᱦᱚᱲ ᱵᱟᱵᱚ ᱵᱤᱵᱟᱹᱫ ᱠᱤᱱᱟ, ᱟᱨ ᱵᱟᱵᱚ ᱱᱮᱭᱟᱣ ᱛᱟᱯᱟᱢ ᱠᱤᱱᱟ᱾ ᱢᱮᱱᱠᱷᱟᱱ ᱱᱤᱛᱚᱜ ᱧᱮᱞᱚᱜ ᱠᱟᱱᱟ, ᱟᱵᱚᱨᱮᱱ ᱦᱚᱲ ᱫᱤᱠᱩ ᱚᱲᱟᱜ ᱠᱳᱨᱴ ᱠᱟᱪᱷᱟᱹᱨᱤ ᱠᱚ ᱪᱟᱞᱟᱜ ᱠᱟᱱᱟ, ᱛᱷᱟᱱᱟ ᱯᱩᱞᱤᱥ ᱠᱚ ᱪᱟᱞᱟᱜ ᱠᱟᱱᱟ᱾ ᱟᱵᱚᱣᱟᱜ ᱥᱮᱨᱣᱟ, ᱟᱵᱚᱣᱟᱜ ᱱᱚᱣᱟ ᱟᱪᱟᱨ ᱵᱤᱪᱟᱹᱨ ᱵᱮᱵᱚᱥᱛᱷᱟ ᱠᱚ ᱟᱹᱲᱤᱥᱟᱜ ᱠᱟᱱᱟ᱾ ᱟᱵᱚᱣᱟᱜ ᱵᱮᱵᱚᱥᱛᱷᱟ ᱨᱮ ᱡᱟᱦᱟᱸᱭ ᱵᱚᱱ ᱟᱨᱫᱟᱥ ᱠᱮᱜᱼᱟ, ᱡᱩᱫᱤ ᱟᱹᱭᱩᱵ ᱵᱮᱲᱟ ᱠᱟᱱᱟ, ᱫᱚᱥᱟᱨ ᱦᱤᱞᱳᱜ ᱠᱷᱟᱱ ᱠᱚ ᱯᱷᱟᱭᱥᱞᱟ ᱟᱫ ᱢᱮᱭᱟ᱾ ᱢᱚᱬᱮ ᱥᱤᱠᱟᱹ ᱯᱩᱭᱥᱟᱹ ᱮᱢ ᱞᱮᱠᱷᱟᱱ ᱜᱮᱛᱚ᱾ ᱟᱛᱳ ᱚᱲᱟᱜ ᱨᱮᱭᱟᱜ ᱯᱷᱟᱭᱥᱞᱟ ᱵᱟᱝ ᱵᱟᱛᱟᱣ ᱞᱮᱱᱟ, ᱪᱟᱞᱟᱣ ᱮᱱᱟ ᱯᱩᱲᱥᱤ ᱢᱟᱹᱡᱷᱤ ᱴᱷᱮᱱ᱾ ᱯᱩᱲᱥᱤ ᱢᱟᱹᱡᱷᱤ ᱠᱚ ᱛᱟᱵᱚᱱ ᱢᱮᱱᱟᱜ ᱠᱚᱣᱟ ᱵᱮᱵᱚᱥᱛᱷᱟ ᱨᱮ, ᱚᱸᱰᱮ ᱠᱚ ᱵᱤᱪᱟᱹᱨᱟ, ᱚᱸᱰᱮ ᱫᱚᱠᱚ ᱢᱩᱪᱟᱹᱫ ᱜᱮ ᱛᱟᱢᱟ᱾ ᱚᱸᱰᱮ ᱦᱚᱸ ᱡᱩᱫᱤ ᱵᱟᱭ ᱜᱟᱯᱟᱱᱟ, ᱛᱚᱨᱚᱯ ᱯᱟᱨᱜᱟᱱᱟ, ᱯᱤᱲ ᱯᱟᱨᱜᱟᱱᱟ ᱢᱮᱱᱟᱜ ᱠᱚᱣᱟ, ᱚᱸᱰᱮ ᱦᱚᱸ ᱟᱨᱫᱟᱥ ᱞᱮᱠᱷᱟᱱ ᱚᱸᱰᱮ ᱠᱚ ᱵᱤᱪᱟᱹᱨᱟᱢᱟ᱾ ᱟᱹᱰᱤ ᱫᱤᱱ ᱥᱚᱢᱚᱭ ᱵᱟᱭ ᱞᱟᱜᱟᱜᱼᱟ᱾ ᱵᱤᱪᱟᱹᱨ ᱠᱮᱫ ᱠᱷᱟᱱᱮᱢ ᱥᱩᱡᱳᱜᱽ ᱠᱚ ᱧᱮᱞ ᱠᱮᱫ ᱟᱨ ᱠᱚ ᱫᱚᱦᱚ ᱵᱤᱪᱟᱹᱨᱟᱢᱟ᱾ ᱫᱮᱥ ᱯᱟᱨᱜᱟᱱᱟ ᱦᱟᱹᱵᱤᱡ ᱦᱚᱸ ᱵᱤᱪᱟᱹᱨᱮᱢ ᱪᱟᱞᱟᱣ ᱫᱟᱲᱮᱭᱟᱜᱼᱟ, ᱞᱚᱼᱵᱤᱨ ᱦᱟᱹᱵᱤᱡ ᱦᱚᱸ ᱵᱤᱪᱟᱹᱨᱮᱢ ᱪᱟᱞᱟᱣ ᱫᱟᱲᱮᱭᱟᱜᱼᱟ᱾ ᱟᱹᱰᱤ ᱰᱷᱮᱨ ᱴᱟᱠᱟ ᱯᱩᱭᱥᱟᱹ ᱵᱟᱭ ᱠᱷᱚᱨᱪᱟᱜᱼᱟ ᱟᱨ ᱟᱹᱰᱤ ᱫᱟᱹᱲ ᱦᱚᱸ ᱵᱟᱭ ᱦᱩᱭᱩᱜᱼᱟ᱾ ᱢᱮᱱᱠᱷᱟᱱ ᱫᱤᱠᱩ ᱚᱲᱟᱜ ᱮᱢ ᱪᱟᱞᱟᱣ ᱞᱮᱱᱠᱷᱟᱱ ᱚᱸᱰᱮ ᱫᱚ ᱰᱮᱴ ᱯᱤᱪᱷᱤ, ᱰᱮᱴ ᱯᱤᱪᱷᱤ ᱯᱩᱭᱥᱟᱹ ᱞᱟᱜᱟᱜᱼᱟ ᱟᱨ ᱥᱚᱢᱚᱭ ᱦᱚᱸ ᱞᱟᱜᱟᱜᱼᱟ᱾ ᱟᱹᱰᱤ ᱜᱟᱱ ᱵᱤᱪᱟᱹᱨ ᱠᱚᱢᱟ, ᱠᱮᱥ ᱠᱚᱢᱟ ᱦᱚᱲ ᱠᱚ ᱜᱚᱡ ᱪᱟᱵᱟᱜᱼᱟ, ᱤᱱᱟᱹ ᱯᱚᱨᱮ ᱵᱤᱪᱟᱹᱨᱚᱜᱼᱟ᱾ ᱮᱱᱠᱷᱟᱱ ᱡᱚᱛᱚᱣᱟᱜ ᱥᱚᱨᱮᱥ ᱟᱵᱚᱣᱟᱜ ᱵᱤᱪᱟᱹᱨ ᱵᱮᱵᱚᱥᱛᱷᱟ, ᱦᱟᱯᱲᱟᱢ ᱠᱚᱣᱟᱜ, ᱱᱚᱣᱟ ᱨᱮ ᱟᱵᱚ ᱢᱟᱱᱮ ᱯᱟᱹᱛᱭᱟᱹᱣ ᱵᱚ ᱫᱚᱦᱚᱭ ᱢᱟ᱾ ᱟᱵᱚ ᱚᱲᱟᱜ ᱨᱮ ᱡᱟᱦᱟᱸᱭ ᱵᱚᱸᱜᱟ ᱵᱩᱨᱩ ᱥᱟᱯᱟᱵ ᱠᱟᱱᱟ, ᱱᱤᱛᱚᱜ ᱧᱮᱞᱚᱜᱚᱜ ᱠᱟᱱᱟ ᱥᱮᱸᱫᱽᱨᱟ ᱠᱟᱨᱠᱟ ᱠᱚ ᱠᱚᱢ ᱤᱫᱤᱜ ᱠᱟᱱᱟ, ᱟᱜ ᱥᱟᱨ ᱠᱟᱹᱯᱤ ᱛᱟᱨᱣᱟᱲᱮ ᱵᱟᱹᱱᱩᱜᱼᱟ᱾ ᱢᱟᱹᱡᱷᱤ ᱯᱟᱨᱜᱟᱱᱟ ᱠᱚ ᱱᱚᱣᱟ ᱦᱚᱸᱠᱚ ᱢᱮᱱᱮᱜᱼᱟ ᱡᱮ ᱟᱜ ᱥᱟᱨ ᱠᱟᱹᱯᱤ ᱛᱟᱨᱣᱟᱲᱮ ᱫᱚ ᱚᱲᱟᱜ ᱨᱮ ᱱᱤᱦᱟᱹᱛ ᱵᱚᱱ ᱫᱚᱦᱚᱭ ᱢᱟ᱾ ᱵᱚᱸᱜᱟ ᱥᱟᱯᱟᱵ ᱠᱟᱱᱟ, ᱚᱲᱟᱜ ᱫᱩᱣᱟᱹᱨ ᱠᱚ ᱦᱟᱢᱟᱞ ᱜᱮ ᱵᱩᱡᱷᱟᱹᱜᱼᱟ᱾ ᱟᱢᱟᱜ ᱚᱲᱟᱜ ᱡᱟᱦᱟᱸᱭ ᱠᱚ ᱠᱩᱢᱵᱽᱲᱩ ᱠᱩᱢᱵᱽᱲᱩ ᱢᱚᱱᱮ ᱠᱟᱛᱮ ᱪᱮ ᱵᱟᱹᱲᱤᱡ ᱩᱭᱦᱟᱹᱨ ᱠᱟᱛᱮ ᱦᱤᱡᱩᱜᱼᱟᱭ, ᱚᱱᱟ ᱠᱚ ᱧᱮᱞ ᱧᱟᱢ ᱞᱮᱠᱷᱟᱱ ᱜᱮ ᱚᱸᱰᱮ ᱢᱚᱱᱮ ᱨᱮᱱᱟᱜ ᱵᱟᱹᱲᱤᱡ ᱩᱭᱦᱟᱹᱨ ᱪᱟᱵᱟᱜ ᱛᱟᱭᱟ᱾ ᱟᱫᱚ ᱱᱚᱣᱟ ᱠᱚ ᱟᱹᱰᱤ ᱞᱟᱹᱠᱛᱤᱭᱟᱱ ᱡᱤᱱᱤᱥ ᱠᱟᱱᱟ᱾ ᱟᱹᱰᱤ ᱰᱷᱮᱨ ᱯᱩᱭᱥᱟᱹ ᱦᱟᱴ ᱯᱟᱛᱟ ᱨᱮ ᱮᱢᱟᱱ ᱨᱮ ᱵᱚᱞ ᱮᱱᱮᱡ ᱴᱟᱺᱰᱤ ᱨᱮ ᱠᱷᱚᱨᱪᱟ ᱜᱤᱰᱤ ᱠᱟᱜ ᱠᱟᱱᱟ ᱵᱚᱱ᱾ ᱩᱭᱦᱟᱹᱨ ᱛᱟᱦᱮᱱ ᱢᱟ, ᱟᱜ ᱥᱟᱨ ᱠᱟᱹᱯᱤ ᱵᱩᱰᱤᱭᱟᱹ ᱛᱟᱨᱣᱟᱲᱮ ᱫᱚ ᱚᱲᱟᱜ ᱯᱤᱪᱷᱤ ᱛᱟᱦᱮᱱ ᱢᱟ᱾ ᱟᱵᱚᱣᱟᱜ ᱡᱟᱱᱟᱢ ᱠᱷᱚᱱ ᱜᱩᱡᱩᱜ ᱦᱟᱹᱵᱤᱡ ᱨᱮᱭᱟᱜ ᱠᱟᱹᱢᱤ ᱡᱟᱦᱟᱸ ᱢᱮᱱᱟᱜᱼᱟ, ᱢᱟᱹᱡᱷᱤ ᱢᱚᱬᱮ ᱦᱚᱲ ᱪᱷᱟᱲᱟ ᱪᱮᱫ ᱠᱟᱹᱢᱤ ᱵᱟᱭ ᱜᱟᱱᱚᱜᱼᱟ, ᱵᱟᱭ ᱯᱩᱨᱟᱹᱜᱼᱟ᱾ ᱚᱱᱟᱛᱮ ᱢᱟᱹᱡᱷᱤ ᱯᱟᱨᱜᱟᱱᱟ, ᱡᱚᱜᱽ ᱢᱟᱹᱡᱷᱤ, ᱱᱟᱭᱠᱮ, ᱠᱩᱰᱟᱹᱢ ᱱᱟᱭᱠᱮ, ᱱᱩᱠᱩ ᱠᱚᱣᱟᱜ ᱢᱟᱹᱱ ᱵᱚ ᱫᱚᱦᱚᱭ ᱢᱟ᱾ ᱟᱨ ᱱᱩᱠᱩᱣᱟᱜ ᱠᱟᱛᱷᱟ ᱞᱮᱠᱟᱛᱮ ᱱᱩᱠᱩ ᱢᱤᱫ ᱦᱚᱲ ᱟᱛᱳ ᱨᱮᱵᱚ ᱫᱩᱠ ᱞᱮᱱᱠᱷᱟᱱ ᱡᱚᱛᱚ ᱦᱚᱲ ᱵᱚ ᱫᱩᱠᱩᱜᱼᱟ, ᱢᱤᱫ ᱦᱚᱲ ᱵᱚ ᱨᱟᱹᱥᱠᱟᱹᱜ ᱠᱷᱟᱱ ᱡᱚᱛᱚ ᱦᱚᱲ ᱵᱚ ᱨᱟᱹᱥᱠᱟᱹᱜᱼᱟ᱾ ᱱᱚᱝᱠᱟᱱ ᱵᱮᱵᱚᱥᱛᱷᱟ ᱟᱛᱮ ᱢᱮᱱᱟᱜ ᱵᱚᱱᱟ᱾ ᱥᱟᱱᱟᱢ ᱦᱚᱲᱛᱮ ᱡᱩᱢᱤᱫ ᱠᱟᱛᱮ, ᱢᱤᱫ ᱠᱟᱛᱮ ᱱᱚᱣᱟ ᱠᱟᱹᱢᱤ ᱠᱚᱵᱚᱱ ᱯᱩᱨᱟᱹᱣ ᱛᱟᱵᱚᱱᱟ᱾ ᱟᱞᱮ ᱱᱚᱣᱟ ᱡᱷᱟᱲᱠᱷᱚᱸᱰ ᱨᱮ ᱚᱞᱪᱤᱠᱤ ᱦᱩᱞ, ᱚᱞᱪᱤᱠᱤ ᱛᱮ ᱯᱟᱲᱦᱟᱣ, ᱚᱞ ᱯᱟᱲᱦᱟᱣ ᱵᱟᱭ ᱮᱦᱚᱵ ᱟᱠᱟᱱ ᱛᱮ ᱟᱹᱰᱤ ᱪᱤᱱᱛᱟᱹ ᱨᱮᱞᱮ ᱛᱟᱦᱮᱸ ᱠᱟᱱᱟ᱾ ᱟᱨ ᱚᱞᱪᱤᱠᱤ ᱦᱩᱞ ᱵᱟᱹᱭᱥᱤ ᱞᱮ ᱵᱮᱱᱟᱣ ᱠᱮᱜᱼᱟ ᱯᱩᱨᱟᱹ ᱡᱷᱟᱲᱠᱷᱚᱸᱰ ᱨᱮ, ᱟᱨ ᱚᱱᱟ ᱨᱤᱱᱤᱡ ᱢᱟᱬᱛᱮ ᱥᱩᱛᱨᱮᱛ ᱟᱹᱞᱤᱧ ᱜᱮ᱾ ᱪᱟᱞᱟᱣᱮᱱ ᱢᱤᱫ ᱥᱮᱨᱢᱟ ᱢᱟᱲᱟᱝ ᱚᱞᱪᱤᱠᱤ ᱦᱩᱞ ᱵᱟᱹᱭᱥᱤ ᱟᱸᱫᱳᱲ ᱛᱮ ᱯᱩᱨᱟᱹ ᱡᱷᱟᱲᱠᱷᱚᱸᱰ ᱞᱮ ᱵᱚᱱᱫᱚ ᱠᱮᱜᱼᱟ 12 ᱜᱷᱚᱱᱴᱟ᱾ ᱤᱱᱟᱹ ᱯᱚᱨᱮ ᱱᱤᱛᱚᱜᱤᱡ ᱥᱚᱨᱠᱟᱨ ᱡᱟᱦᱟᱸ ᱥᱤᱪᱪᱷᱟ ᱢᱚᱱᱛᱨᱤ ᱵᱮᱱᱟᱣ ᱠᱟᱱᱟ ᱨᱟᱢᱫᱟᱥ ᱥᱚᱨᱮᱱ, ᱩᱱᱠᱤᱱ ᱱᱚᱣᱟ ᱠᱤᱱ ᱵᱩᱡᱷᱟᱹᱣ ᱧᱟᱢ ᱠᱮᱜᱼᱟ᱾ ᱥᱚᱨᱠᱟᱨ ᱯᱟᱦᱴᱟ ᱠᱷᱚᱱ ᱟᱭᱢᱟ ᱞᱮᱠᱟᱱᱟᱜ ᱠᱟᱹᱢᱤ ᱦᱚᱨᱟ ᱠᱤᱱ ᱮᱦᱚᱵ ᱟᱠᱟᱫᱼᱟ᱾ ᱱᱤᱛᱚᱜ ᱟᱹᱰᱤ ᱞᱚᱜᱚᱱ ᱥᱟᱱᱛᱟᱞᱤ ᱮᱠᱟᱰᱮᱢᱤ ᱵᱮᱱᱟᱜ ᱞᱟᱹᱜᱤᱫ ᱟᱨ ᱚᱸᱰᱮ ᱟᱵᱚ ᱯᱚᱱᱰᱤᱛ ᱨᱚᱜᱷᱩᱱᱟᱛᱷ ᱢᱩᱨᱢᱩ ᱧᱩᱛᱩᱢ ᱛᱮ ᱢᱤᱫ ᱡᱚᱱᱡᱟᱛᱤ ᱵᱤᱥᱥᱚᱵᱤᱫᱽᱫᱟᱞᱚᱭ ᱠᱷᱩᱞᱟᱹᱜ ᱞᱟᱹᱜᱤᱫ᱾ ᱚᱸᱰᱮ ᱠᱮᱡᱤ ᱠᱷᱚᱱ ᱯᱤᱡᱤ ᱯᱟᱲᱦᱟᱣ ᱦᱚᱸ ᱦᱩᱭᱩᱜᱼᱟ, ᱟᱹᱰᱤ ᱞᱮᱠᱟᱱ ᱥᱚᱫ ᱦᱩᱭᱩᱜᱼᱟ, ᱟᱵᱚᱣᱟᱜ ᱵᱮᱵᱚᱥᱛᱷᱟ ᱨᱮᱱᱟᱜ ᱠᱟᱛᱷᱟ ᱜᱟᱞᱢᱟᱨᱟᱣ ᱦᱩᱭᱩᱜᱼᱟ᱾ ᱱᱚᱣᱟ ᱠᱚ ᱠᱟᱹᱢᱤ ᱦᱚᱨᱟ ᱨᱮ ᱟᱬᱜᱚ ᱟᱠᱟᱱᱟ᱾ ᱟᱹᱰᱤ ᱞᱚᱜᱚᱱ ᱢᱟᱱᱮ ᱢᱟᱪᱮᱫ ᱠᱚ ᱵᱟᱦᱟᱞᱚᱜ ᱞᱟᱹᱜᱤᱫ ᱟᱨ ᱚᱞ ᱯᱟᱲᱦᱟᱣ ᱦᱚᱸ ᱚᱞᱪᱤᱠᱤ ᱛᱮ ᱮᱛᱚᱦᱚᱵᱚᱜ ᱞᱟᱹᱜᱤᱫ ᱡᱷᱟᱲᱠᱷᱚᱸᱰ᱾ ᱟᱵᱚ ᱱᱚᱣᱟ ᱵᱷᱟᱨᱚᱛ ᱨᱮᱱᱟᱜ 10ᱴᱤ ᱨᱟᱡᱽ ᱨᱮ ᱯᱮᱥᱟ ᱠᱟᱹᱱᱩᱱ ᱞᱟᱹᱜᱩ ᱟᱠᱟᱱᱟ, ᱡᱟᱦᱟᱸ ᱨᱮ ᱟᱹᱛᱩ ᱜᱨᱟᱢ ᱥᱚᱵᱷᱟ ᱟᱹᱰᱤ ᱫᱟᱲᱮ ᱠᱚ ᱧᱟᱢ ᱟᱠᱟᱫᱟ᱾ ᱢᱮᱱᱠᱷᱟᱱ ᱢᱚᱦᱟᱨᱟᱥᱴᱨᱚ, ᱜᱩᱡᱽᱨᱟᱴ, ᱪᱷᱚᱛᱛᱤᱥᱜᱚᱲ ᱨᱮᱭᱟᱜ ᱡᱩᱫᱤ ᱯᱮᱥᱟ ᱠᱟᱹᱱᱩᱱ ᱮᱢ ᱧᱮᱞ ᱞᱮᱠᱷᱟᱱ ᱟᱹᱰᱤ ᱠᱚᱢ ᱜᱮ ᱚᱱᱟ ᱨᱮ ᱟᱹᱭᱫᱟᱹᱨᱤ ᱢᱮᱱᱟᱜᱼᱟ᱾ ᱜᱚᱢᱠᱮ ᱠᱚ ᱥᱟᱶ ᱞᱮ ᱧᱟᱯᱟᱢ ᱵᱟᱲᱟ ᱜᱮᱭᱟ ᱩᱲᱤᱥᱥᱟ ᱨᱮ, ᱱᱚᱰᱮ ᱦᱚᱸ ᱯᱨᱟᱨᱩᱯ ᱠᱚ ᱮᱢ ᱟᱠᱟᱫ᱾ ᱟᱞᱮ ᱴᱷᱮᱱ 2023 ᱨᱮ ᱯᱨᱟᱨᱩᱯ ᱠᱚ ᱮᱢ ᱞᱮᱫᱟ, ᱚᱱᱟ ᱵᱟᱪᱷᱟ, ᱚᱱᱟ ᱨᱮ ᱟᱯᱟᱛᱛᱤ ᱫᱟᱨᱡᱽ ᱠᱟᱛᱮ ᱟᱨᱚ ᱥᱚᱝᱥᱳᱫᱷᱚᱱ ᱦᱚᱪᱚ ᱟᱠᱟᱫ ᱞᱮ᱾ ᱦᱚᱞᱟ ᱢᱟᱦᱫᱮᱨ ᱚᱱᱟ ᱥᱚᱝᱥᱳᱫᱷᱚᱱ ᱟᱨᱦᱚᱸ ᱠᱚ ᱟᱹᱜᱩ ᱟᱠᱟᱫᱼᱟ ᱯᱟᱵᱽᱞᱤᱠ ᱴᱷᱮᱱ, ᱟᱨᱦᱚᱸ ᱢᱤᱫ ᱫᱷᱟᱣ ᱟᱯᱟᱛᱛᱤ ᱫᱟᱨ ᱡᱟᱛᱮ ᱥᱚᱝᱥᱳᱫᱷᱚᱱ ᱞᱟᱹᱜᱤᱫ᱾ ᱦᱩᱭ ᱫᱟᱲᱮᱭᱟᱜᱼᱟ ᱢᱤᱫ ᱪᱟᱸᱫᱚ ᱵᱟᱨ ᱪᱟᱸᱫᱚ ᱵᱷᱤᱛᱤᱨ ᱨᱮ ᱯᱮᱥᱟ ᱠᱟᱹᱱᱩᱱ ᱞᱟᱹᱜᱩ ᱞᱟᱹᱜᱤᱫ ᱚᱱᱟ ᱯᱨᱟᱨᱩᱯ ᱟᱹᱰᱤ ᱢᱚᱡᱽ ᱵᱮᱱᱟᱣ ᱟᱠᱟᱱᱟ᱾ ᱩᱱᱠᱩ ᱥᱚᱨᱠᱟᱨ ᱥᱟᱶ ᱜᱟᱞᱢᱟᱨᱟᱣ ᱠᱟᱛᱮ ᱟᱵᱚᱣᱟᱜ ᱵᱮᱵᱚᱥᱛᱷᱟ ᱞᱮᱠᱟᱛᱮ ᱚᱱᱟ ᱪᱟᱞᱟᱜᱼᱟ᱾ ᱟᱫᱚ ᱟᱵᱚ ᱱᱤᱛᱚᱜ ᱟᱵᱚᱣᱟᱜ ᱥᱮᱨᱣᱟ ᱠᱚ ᱵᱟᱧᱪᱟᱣ ᱢᱟ, ᱚᱛ ᱦᱟᱥᱟ, ᱵᱤᱨ ᱵᱩᱨᱩ, ᱫᱟᱜ ᱫᱟᱨᱦᱟ ᱠᱚ ᱵᱟᱧᱪᱟᱣ ᱢᱟ, ᱟᱵᱚᱨᱮᱱ ᱵᱚᱸᱜᱟ ᱵᱩᱨᱩ ᱦᱚᱸ ᱩᱭᱦᱟᱹᱨ ᱠᱚᱣᱟ ᱵᱚᱱ, ᱚᱱᱠᱟ ᱵᱚ ᱥᱮᱵᱟ ᱠᱚᱣᱟ, ᱟᱵᱚᱣᱟᱜ ᱨᱟᱭᱨᱤᱛ ᱟᱹᱨᱤᱪᱟᱹᱞᱤ ᱵᱟᱧᱪᱟᱣ ᱢᱟ, ᱟᱵᱚᱣᱟᱜ ᱞᱟᱠᱪᱟᱨ, ᱟᱵᱚᱣᱟᱜ ᱮᱱᱮᱡ ᱥᱮᱨᱮᱧ, ᱛᱩᱢᱫᱟᱜ ᱴᱟᱢᱟᱠ ᱪᱩᱲᱪᱩᱲᱤ, ᱱᱚᱣᱟ ᱠᱚ ᱟᱵᱚ ᱵᱟᱧᱪᱟᱣ ᱫᱚᱦᱚᱭᱟᱵᱚᱱ᱾ ᱵᱟᱧᱪᱟᱣ ᱫᱚᱦᱚ ᱥᱩᱢᱩᱝ ᱫᱚ ᱵᱟᱝ, ᱱᱚᱣᱟ ᱛᱮᱵᱚᱱ ᱮᱱᱮᱡ ᱥᱮᱨᱮᱧ ᱢᱟ, ᱨᱩᱭ ᱢᱟᱵᱚᱱ, ᱠᱩᱲᱤ ᱠᱚᱦᱚᱸ ᱮᱱᱮᱡ ᱯᱮ, ᱥᱮᱨᱮᱧ ᱛᱮᱞᱟᱭ ᱯᱮ᱾ ᱟᱨ ᱵᱟᱠᱷᱟᱱ ᱱᱤᱛᱚᱜ ᱰᱤᱡᱮ ᱛᱮ ᱮᱢᱟᱱ ᱛᱮ ᱫᱚᱢᱮ ᱠᱚ ᱮᱱᱮᱡ ᱥᱮᱨᱮᱧᱮᱜᱼᱟ, ᱡᱟᱦᱟᱸᱛᱮ ᱚᱠᱚᱭᱟᱜ ᱦᱚᱸ ᱨᱟᱹᱥᱠᱟᱹ ᱵᱟᱭ ᱦᱩᱭᱩᱜ ᱠᱟᱱᱟ᱾ ᱠᱚᱲᱟ ᱜᱤᱫᱽᱨᱟᱹ ᱠᱚ 20-22 ᱥᱟᱞ ᱠᱚᱠᱚ ᱫᱚᱱ ᱵᱟᱲᱟᱭᱮᱫᱼᱟ, ᱵᱩᱲᱦᱤ ᱮᱨᱟ ᱠᱚᱫᱚ ᱠᱷᱚᱱᱮ ᱦᱟᱹᱲᱩᱵ ᱠᱟᱛᱮ ᱠᱚ ᱫᱩᱲᱩᱵ ᱠᱚᱜ ᱠᱟᱱᱟ᱾ ᱟᱫᱚ ᱚᱱᱟᱛᱮ ᱟᱵᱚᱣᱟᱜ ᱡᱟᱦᱟᱸ ᱥᱟᱯᱟᱵ ᱢᱮᱱᱟᱜᱼᱟ, ᱚᱱᱟᱛᱮ ᱟᱵᱚ ᱵᱚᱱ ᱮᱱᱮᱡ ᱥᱮᱨᱮᱧ ᱢᱟ᱾ ᱱᱚᱣᱟ ᱠᱚ ᱵᱟᱧᱪᱟᱣ ᱞᱮᱠᱷᱟᱱ ᱟᱵᱚ ᱢᱚᱡᱽ ᱨᱮᱵᱚ ᱛᱟᱦᱮᱱᱟ, ᱟᱵᱚ ᱞᱮᱠᱟ ᱛᱮᱵᱚ ᱛᱟᱦᱮᱱᱟ᱾ ᱚᱞᱚᱜ ᱯᱟᱲᱦᱟᱣ ᱠᱟᱛᱮ ᱟᱵᱚ ᱞᱟᱦᱟᱱᱛᱤ ᱨᱮᱭᱟᱜ ᱦᱚᱨ ᱵᱚ ᱥᱟᱵ ᱢᱟ᱾ ᱜᱤᱫᱽᱨᱟᱹ ᱠᱚ ᱯᱤᱫᱽᱨᱟᱹ ᱠᱚ ᱨᱮᱸᱜᱮᱡ ᱫᱚ ᱚᱞ ᱯᱟᱲᱦᱟᱣ ᱨᱮ ᱟᱞᱚ ᱯᱮ ᱥᱟᱢᱟᱝᱟ ᱡᱮ ᱨᱮᱸᱜᱮᱡ ᱜᱮᱭᱟᱞᱮ, ᱵᱟᱞᱮ ᱚᱞ ᱯᱟᱲᱦᱟᱣ ᱫᱟᱲᱮᱭᱟᱠᱚᱣᱟ᱾ ᱚᱞ ᱯᱟᱲᱦᱟᱣ ᱨᱮᱭᱟᱜ ᱜᱚᱨᱚᱡᱽ ᱦᱩᱭᱩᱜ ᱢᱟ᱾ ᱜᱤᱫᱽᱨᱟᱹ ᱵᱚᱱ ᱚᱞ ᱯᱟᱲᱦᱟᱣ ᱞᱮᱠᱚ ᱠᱷᱟᱱ ᱱᱚᱠᱨᱤ ᱪᱟᱹᱠᱨᱤ ᱧᱟᱢᱚᱜ ᱟᱨ ᱵᱟᱭ ᱧᱟᱢᱚᱜ, ᱩᱱᱠᱩᱣᱟᱜ ᱢᱮᱫ ᱢᱩᱴᱷᱟᱹᱱ ᱢᱟᱨᱥᱟᱞᱚᱜᱼᱟ, ᱵᱩᱜᱤᱭᱟᱜ ᱠᱚ ᱟᱯᱱᱟᱨᱟ, ᱵᱟᱹᱲᱤᱡᱟᱜ ᱠᱚ ᱥᱟᱦᱟᱭᱟ, ᱟᱨ ᱟᱠᱚ ᱟᱠᱚᱛᱮ ᱞᱟᱦᱟᱱᱛᱤ ᱰᱟᱦᱟᱨ ᱨᱮᱠᱚ ᱛᱟᱲᱟᱢ ᱫᱟᱲᱮᱭᱟᱜᱼᱟ, ᱢᱟᱨᱥᱟᱞ ᱰᱟᱦᱟᱨ ᱨᱮᱠᱚ ᱛᱟᱲᱟᱢ ᱫᱟᱲᱮᱭᱟᱜᱼᱟ᱾ ᱱᱚᱣᱟ ᱜᱮ ᱜᱩᱨᱩ ᱜᱚᱢᱠᱮ ᱦᱚᱸᱭ ᱢᱮᱱ ᱟᱠᱟᱫᱼᱟ, ᱡᱟᱦᱟᱸᱭ ᱛᱤᱨᱮ ᱛᱤᱨᱭᱳ ᱵᱟᱱᱟᱢ, ᱩᱱᱤ ᱛᱤᱨᱮ ᱜᱟᱹᱭ ᱠᱚ, ᱡᱟᱦᱟᱸᱭ ᱛᱤᱨᱮ ᱠᱟᱜᱚᱡᱽ ᱠᱚᱞᱚᱢ, ᱩᱱᱤ ᱛᱤᱨᱮ ᱫᱤᱥᱚᱢ᱾ ᱟᱵᱚ ᱦᱚᱸᱵᱚ ᱚᱞ ᱯᱟᱲᱦᱟᱜᱼᱟ, ᱟᱵᱚᱨᱮᱱ ᱜᱤᱫᱽᱨᱟᱹ ᱠᱚᱦᱚᱸ, ᱟᱨ ᱵᱞᱚᱠ ᱨᱮ, ᱰᱤᱥᱤ ᱚᱯᱷᱤᱥ ᱨᱮ, ᱵᱤᱭᱩᱨᱳᱠᱨᱮᱴ, ᱦᱟᱱᱟ ᱥᱚᱪᱤᱵᱟᱞᱚᱭ ᱨᱮ ᱟᱵᱚᱨᱮᱱ ᱜᱤᱫᱽᱨᱟᱹ ᱠᱚ ᱯᱮᱨᱮᱡ ᱠᱚᱣᱟ, ᱞᱟᱛᱟᱨ ᱠᱷᱚᱱ ᱪᱮᱛᱟᱱ ᱦᱟᱹᱵᱤᱡ, ᱛᱚᱵᱮ ᱮᱱᱟᱝ ᱟᱵᱚᱣᱟᱜ ᱟᱹᱛᱩ ᱨᱮ ᱟᱵᱚᱣᱟᱜ ᱨᱟᱡᱽ ᱵᱚᱱ ᱢᱮᱱᱟ᱾ ᱟᱨ ᱟᱵᱚ ᱞᱮᱠᱟᱛᱮ ᱥᱟᱥᱚᱱ ᱵᱮᱵᱚᱥᱛᱷᱟ ᱵᱟᱧᱪᱟᱣ ᱛᱟᱦᱮᱱᱟ, ᱚᱛ ᱦᱟᱥᱟ ᱦᱚᱸ ᱵᱟᱧᱪᱟᱜᱼᱟ, ᱟᱵᱚᱣᱟᱜ ᱱᱮᱭᱟᱭ ᱵᱮᱵᱚᱥᱛᱷᱟ ᱦᱚᱸ ᱵᱟᱧᱪᱟᱜᱼᱟ, ᱟᱨ ᱟᱵᱚᱣᱟᱜ ᱞᱟᱦᱟᱱᱛᱤ ᱦᱩᱭᱩᱜᱼᱟ᱾ ᱟᱫᱚ ᱚᱱᱟᱛᱮ ᱱᱚᱣᱟ ᱜᱮ ᱱᱮᱦᱚᱨ ᱛᱟᱦᱮᱱᱟ, ᱢᱟ ᱜᱤᱫᱽᱨᱟᱹ ᱯᱤᱫᱽᱨᱟᱹ ᱠᱚ ᱵᱮᱥ ᱞᱮᱠᱟ ᱚᱞ ᱯᱟᱲᱦᱟᱣ ᱦᱚᱪᱚ ᱠᱚᱯᱮ, ᱦᱟᱺᱰᱤ ᱯᱟᱹᱨᱣᱟᱹ ᱧᱩ ᱠᱷᱚᱱ ᱥᱟᱦᱟ ᱨᱮᱵᱚ ᱛᱟᱦᱮᱱᱟ, ᱠᱚᱢ ᱵᱚᱱ ᱧᱩᱭᱟ, ᱯᱟᱨᱟᱵᱽ ᱯᱩᱱᱟᱹᱭ ᱨᱮᱜᱮ ᱪᱚᱰᱚᱨ ᱥᱟᱨᱮᱡ ᱵᱚᱱ ᱧᱩᱭ ᱠᱷᱟᱱ ᱵᱮᱥᱚᱜᱚᱜᱼᱟ᱾ ᱮᱱᱦᱚᱸ ᱯᱮᱲᱟ ᱠᱚᱵᱚᱱ ᱱᱮᱣᱛᱟ ᱵᱟᱨᱛᱮ ᱠᱚ ᱡᱚᱦᱚᱜ ᱠᱟᱹᱴᱤᱡ ᱢᱤᱫ ᱯᱟᱹᱭ ᱞᱮᱠᱟ ᱨᱮᱫ ᱫᱚᱦᱚ ᱠᱟᱛᱮ ᱧᱩ ᱥᱚᱸᱜᱮ ᱫᱚ ᱱᱟᱯᱟᱭ ᱠᱟᱱ ᱜᱮᱭᱟ᱾ ᱢᱮᱱᱠᱷᱟᱱ ᱟᱹᱰᱤ ᱰᱷᱮᱨ ᱵᱚᱛᱚᱞ ᱵᱚᱛᱚᱞ ᱥᱚᱨᱚᱢ ᱦᱚᱸ ᱵᱟᱹᱴᱤ ᱵᱟᱹᱴᱤ ᱧᱩ, ᱱᱚᱣᱟ ᱠᱟᱹᱡ ᱵᱚᱱ ᱤᱠᱟᱹ ᱧᱚᱜ ᱠᱟᱜ ᱢᱟ᱾ ᱱᱤᱥᱟᱹ ᱛᱮᱫᱚ ᱫᱤᱥᱟᱹ ᱟᱫᱚᱜᱼᱟ, ᱚᱲᱟᱜ ᱫᱩᱣᱟᱹᱨ ᱨᱟᱹᱯᱩᱫᱚᱜᱼᱟ, ᱚᱱᱟ ᱠᱚ ᱟᱵᱚ ᱵᱚᱱ ᱠᱚᱢ ᱧᱚᱜ ᱢᱟ᱾ ᱟᱨ ᱱᱤᱭᱟᱹ ᱢᱩᱪᱟᱹᱫ ᱨᱤᱧ ᱢᱮᱱ ᱛᱚᱨᱟ ᱠᱟᱜᱼᱟ, ᱟᱵᱚᱣᱟᱜ ᱥᱩᱞᱩᱠ ᱜᱷᱟᱨᱚᱸᱡᱽ ᱱᱟᱯᱟᱭ ᱫᱚᱦᱚ ᱞᱟᱹᱜᱤᱫ ᱡᱟᱦᱟᱸᱭ ᱡᱩᱨᱤᱯᱟᱹᱨᱤ ᱠᱤᱱ, ᱟᱹᱠᱤᱱᱟᱜ ᱡᱩᱨᱤᱯᱟᱹᱨᱤ ᱥᱟᱹᱜᱟᱹᱭ ᱢᱟᱱᱚᱛ ᱢᱟᱠᱤᱱ, ᱯᱟᱹᱛᱭᱟᱹᱣ ᱠᱟᱛᱮ, ᱵᱤᱥᱣᱟᱥ ᱠᱟᱛᱮ ᱚᱱᱟ ᱢᱮᱲᱦᱮᱫ ᱥᱟᱠᱟᱢ, ᱚᱱᱟ ᱥᱤᱸᱫᱩᱨ ᱨᱮᱱᱟᱜ ᱢᱟᱱᱚᱛ ᱠᱤᱱ ᱴᱷᱤᱠᱟᱹᱭ ᱢᱟ᱾ ᱩᱱᱤ ᱠᱚᱲᱟ ᱦᱚᱸ ᱠᱟᱫᱟᱢ ᱡᱷᱟᱨᱱᱟ ᱟᱨ ᱠᱩᱫ ᱜᱟᱡᱟᱲ ᱩᱠᱩ ᱠᱩᱢᱵᱽᱲᱩ ᱚᱱᱟᱭ ᱦᱤᱲᱤᱧ ᱢᱟ, ᱛᱚᱵᱮ ᱮᱱᱟᱝ ᱱᱟᱯᱟᱭ ᱠᱤᱱ ᱛᱟᱦᱮᱸ ᱠᱮᱭᱟ᱾ ᱟᱨ ᱵᱟᱠᱷᱟᱱ ᱱᱤᱛᱚᱜ ᱯᱮ ᱜᱮᱞᱮ ᱜᱤᱫᱽᱨᱟᱹ ᱟᱭᱳ ᱠᱚᱦᱚᱸ ᱠᱚ ᱡᱟᱶᱟᱭᱚᱜ ᱠᱟᱱᱟ ᱟᱨ ᱢᱟᱱᱮ ᱵᱟᱹᱦᱩᱣᱟᱱ ᱠᱚᱲᱟ ᱠᱚ ᱵᱟᱠᱚ ᱠᱷᱚᱡᱚᱜ ᱠᱟᱱᱟ᱾ ᱱᱚᱝᱠᱟᱛᱮ ᱜᱤᱫᱽᱨᱟᱹ ᱯᱤᱫᱽᱨᱟᱹ ᱠᱚ ᱦᱟᱞᱮ ᱰᱟᱞᱮᱜ ᱠᱟᱱᱟ, ᱥᱟᱠᱟᱢ ᱚᱲᱮᱡᱚᱜ ᱠᱟᱱᱟ᱾ ᱱᱚᱣᱟ ᱠᱚ ᱟᱵᱚ ᱵᱚᱱ ᱩᱭᱦᱟᱹᱨ ᱢᱟ᱾ ᱟᱵᱚᱨᱮᱱ ᱡᱟᱦᱟᱸ ᱜᱮ ᱦᱤᱡᱩᱜ ᱠᱟᱱ ᱯᱤᱲᱦᱤ ᱱᱚᱣᱟ ᱠᱚᱨᱮ ᱠᱷᱚᱱ ᱵᱟᱧᱪᱟᱣ ᱠᱚ ᱛᱟᱦᱮᱱ ᱢᱟ, ᱯᱟᱹᱛᱭᱟᱹᱣ ᱫᱚᱦᱚ ᱠᱟᱛᱮ ᱟᱯᱟᱱ ᱟᱹᱯᱤᱱᱟᱜ ᱡᱤᱭᱚᱱ ᱰᱟᱦᱟᱨ ᱢᱟᱨᱥᱟᱞ ᱢᱟᱵᱚᱱ, ᱟᱵᱚᱣᱟᱜ ᱡᱤᱭᱚᱱ ᱱᱚᱣᱟ ᱥᱩᱞᱩᱠ ᱛᱮᱵᱚ ᱯᱟᱨᱚᱢ ᱢᱟ᱾ ᱟᱨ ᱜᱤᱫᱽᱨᱟᱹ ᱯᱤᱫᱽᱨᱟᱹ ᱠᱚ ᱡᱮᱢᱚᱱ ᱟᱵᱚᱨᱮᱱ ᱦᱚᱸ ᱟᱵᱚᱣᱟᱜ ᱥᱟᱱᱟᱢᱟᱜ ᱥᱚᱸᱜᱮ ᱠᱟᱛᱮ ᱠᱚ ᱞᱟᱦᱟ ᱤᱫᱤᱜ ᱢᱟ᱾ ᱟᱫᱚ ᱟᱹᱰᱤ ᱥᱚᱢᱚᱭ ᱦᱩᱭ ᱟᱠᱟᱱ ᱜᱮᱭᱟ᱾ ᱪᱚᱞᱚ ᱢᱟ, ᱱᱚᱣᱟ ᱜᱩᱨᱩ ᱜᱚᱢᱠᱮ ᱡᱟᱦᱟᱸᱭ ᱮᱢ ᱟᱠᱟᱫ ᱵᱚᱱᱟᱭ, ᱡᱮᱢᱚᱱ ᱜᱚᱴᱟ ᱫᱤᱥᱚᱢ ᱨᱮᱱ ᱦᱚᱲ, ᱡᱮᱜᱮᱛ ᱡᱟᱠᱟᱛ ᱨᱮᱱ ᱦᱚᱲ ᱡᱮᱢᱚᱱ ᱢᱤᱫ ᱵᱟᱦᱟ ᱢᱟᱞᱟ ᱞᱮᱠᱟ ᱟᱵᱚ ᱢᱤᱫ ᱵᱟᱦᱟ ᱨᱮ ᱢᱤᱫ ᱥᱩᱛᱟᱹᱢ ᱨᱮ ᱜᱟᱞᱟᱝ ᱠᱟᱛᱮ ᱵᱚᱱ ᱛᱟᱦᱮᱸ ᱢᱤᱫᱚᱜ ᱢᱟ ᱱᱚᱣᱟ ᱚᱞ ᱪᱤᱠᱤ᱾ ᱱᱚᱣᱟ ᱛᱮᱜᱮ 2014 ᱨᱮ ᱱᱮᱯᱟᱞ ᱨᱮ ᱵᱟᱨᱭᱟ ᱥᱠᱩᱞ ᱞᱤᱧ ᱠᱷᱩᱞᱟᱹᱣ ᱦᱚᱴᱚ ᱞᱟᱜᱼᱟ᱾ ᱟᱞᱮ ᱢᱤᱫᱴᱤᱡ ᱴᱤᱢ ᱵᱮᱱᱟᱣ ᱠᱟᱛᱮ ᱢᱚᱥᱟᱵᱩᱨ ᱨᱤᱱ ᱜᱩᱨᱩ ᱜᱚᱢᱠᱮ ᱡᱟᱦᱟᱸᱭ ᱯᱟᱴᱪᱟᱞᱟ ᱡᱚᱫᱩᱱᱟᱛᱷ ᱢᱟᱨᱰᱤ 6 ᱢᱟᱹᱦᱱᱟᱹᱭ ᱛᱟᱦᱮᱸ ᱠᱟᱱᱟ ᱚᱸᱰᱮ᱾ ᱟᱨ ᱢᱚᱨᱚᱝ ᱡᱮᱞᱟ ᱟᱨ ᱡᱷᱟᱯᱟ ᱡᱮᱞᱟ ᱨᱮ ᱯᱩᱨᱟᱹ ᱠᱚ ᱯᱟᱲᱦᱟᱣ ᱠᱮᱫ ᱠᱚᱣᱟ, ᱱᱤᱛᱚᱜ ᱯᱩᱨᱟᱹ ᱚᱸᱰᱮ ᱠᱚ ᱯᱟᱲᱦᱟᱜ ᱠᱟᱱᱟ᱾ ᱟᱨ ᱮᱠᱫᱚᱢ ᱚᱸᱰᱮ ᱥᱚᱨᱠᱟᱨ ᱦᱚᱸ ᱟᱜᱚᱡ ᱠᱮᱫ, ᱚᱞ ᱪᱤᱠᱤ ᱛᱮ ᱯᱟᱲᱦᱟᱣ ᱮ ᱩᱛᱟᱹᱨ ᱠᱮᱫᱟ᱾ ᱵᱟᱝᱞᱟᱫᱮᱥ ᱠᱷᱚᱱ ᱦᱚᱸᱠᱚ ᱦᱤᱡᱩᱜ ᱠᱟᱱᱟ, ᱫᱚᱢᱮ ᱜᱚᱢᱠᱮ ᱠᱚ ᱦᱤᱡᱩᱜ ᱟᱠᱚ ᱟᱨ ᱚᱸᱰᱮ ᱠᱷᱚᱱ ᱦᱚᱸ ᱠᱤᱛᱟᱹᱵ ᱤᱫᱤᱭᱟᱠᱚᱣᱟ ᱟᱨ ᱠᱚ ᱯᱟᱲᱦᱟᱜ ᱠᱟᱱᱟ᱾ ᱟᱵᱚ ᱫᱩᱢᱠᱟ, ᱦᱟᱡᱟᱨᱤᱵᱟᱜᱽ, ᱨᱟᱢᱜᱟᱲ 2016-17 ᱠᱚᱨᱮ ᱱᱩᱠᱩ ᱴᱟᱴᱟ ᱥᱴᱤᱞ ᱨᱮᱱ ᱱᱩᱠᱩ ᱵᱷᱤᱢᱵᱟᱨ ᱛᱟᱠᱚ ᱨᱮᱱ ᱜᱮ ᱤᱭᱟᱹ ᱠᱚ, ᱨᱚᱵᱤᱱᱫᱨᱚ ᱛᱟᱠᱚ ᱨᱮᱱ ᱠᱤᱪᱷᱩ ᱜᱟᱱ ᱢᱟᱪᱮᱫ ᱠᱚ ᱚᱱᱛᱮ ᱞᱤᱧ ᱵᱷᱮᱡᱟ ᱞᱮᱫ ᱠᱚᱣᱟ᱾ ᱩᱱᱠᱩ ᱦᱚᱸ ᱚᱱᱟ ᱠᱚᱨᱮ ᱚᱞᱪᱤᱠᱤ ᱠᱚ ᱪᱷᱟᱨᱟᱣ ᱯᱟᱥᱱᱟᱣ ᱠᱮᱜᱼᱟ᱾ ᱟᱨ ᱫᱩᱢᱠᱟ ᱨᱮᱱᱟᱜ ᱢᱟᱥᱞᱤᱭᱟ ᱠᱚᱨᱮ, ᱜᱚᱰᱰᱟ ᱠᱚᱨᱮ, ᱟᱭᱢᱟ ᱡᱟᱭᱜᱟ ᱨᱮᱠᱚ ᱪᱷᱟᱨᱟᱣ ᱯᱟᱥᱱᱟᱣ ᱠᱮᱫ ᱛᱮ ᱱᱤᱛᱚᱜ ᱚᱞᱪᱤᱠᱤ ᱫᱚᱢᱮ ᱠᱚ ᱪᱮᱫᱚᱜ ᱠᱟᱱᱟ᱾ ᱦᱟᱸᱰᱮ ᱫᱩᱢᱠᱟ ᱨᱮᱜᱮ ᱠᱚ ᱵᱤᱨᱳᱫᱷᱮᱜᱼᱟ, ᱚᱸᱰᱮ ᱨᱮ ᱵᱤᱨᱳᱫᱷ ᱨᱮᱱ ᱟᱵᱚᱨᱮᱱ ᱥᱟᱱᱛᱟᱲ ᱫᱚ ᱵᱟᱝ, ᱡᱟᱦᱟᱸᱭ ᱠᱚ ᱟᱬᱜᱚᱢ ᱠᱚ ᱜᱚᱜ ᱟᱠᱟᱫᱼᱟ, ᱡᱟᱦᱟᱸᱭ ᱠᱚ ᱟᱬᱜᱚᱢ ᱠᱚ ᱜᱚᱜ ᱟᱠᱟᱫᱼᱟ, ᱫᱷᱚᱨᱚᱢ ᱠᱚ ᱵᱚᱫᱚᱞ ᱟᱠᱟᱫᱼᱟ, ᱩᱱᱠᱩ ᱱᱚᱣᱟ ᱚᱞᱪᱤᱠᱤ ᱠᱚ ᱵᱤᱨᱳᱫᱷᱮᱜᱼᱟ᱾ ᱟᱫᱚ ᱱᱤᱛᱚᱜ ᱫᱚ ᱟᱹᱰᱤ ᱪᱮᱦᱨᱟ ᱱᱤᱛᱚᱜ ᱚᱞᱪᱤᱠᱤ ᱚᱸᱰᱮ ᱪᱷᱟᱨᱟᱣ ᱯᱟᱥᱱᱟᱣ ᱮᱱᱛᱮ, ᱱᱚᱜᱼᱚᱭ 12 ᱛᱟᱹᱨᱤᱠᱷ ᱜᱮ ᱚᱸᱰᱮ ᱦᱚᱸ ᱢᱤᱫᱴᱤᱡ ᱫᱷᱚᱨᱚᱢ ᱥᱚᱢᱢᱮᱞᱚᱱ ᱛᱟᱦᱮᱸ ᱠᱟᱱᱟ᱾ ᱟᱫᱚ ᱯᱨᱚᱥᱟᱥᱚᱱ ᱟᱜ ᱠᱟᱹᱡ ᱚᱱᱟ ᱟᱫᱮᱥ ᱛᱮ ᱚᱱᱟ ᱠᱚ ᱠᱮᱱᱥᱮᱞ ᱟᱠᱟᱫᱼᱟ, ᱦᱤᱡᱩᱜ ᱠᱟᱱ ᱫᱤᱱ ᱦᱟᱸᱜ ᱠᱚ ᱫᱚᱦᱚᱭ ᱜᱮᱭᱟ᱾ ᱟᱨ ᱚᱞᱪᱤᱠᱤ ᱛᱮ ᱱᱤᱛᱚᱜ ᱦᱮᱱᱰᱵᱤᱞ ᱠᱚ ᱮᱢᱟᱱ ᱠᱚᱠᱚ ᱪᱷᱟᱯᱟᱭᱮᱫᱼᱟ, ᱡᱚᱛᱚᱣᱟᱜ ᱡᱟᱭᱜᱟ ᱨᱮ ᱚᱞᱪᱤᱠᱤ ᱛᱮᱠᱚ ᱚᱞᱮᱫᱼᱟ᱾ ᱟᱹᱰᱤ ᱨᱟᱹᱥᱠᱟᱹ ᱵᱩᱡᱷᱟᱹᱜ ᱠᱟᱱᱟ᱾ ᱟᱨ ᱩᱱᱠᱩ ᱵᱟᱲᱟᱭ ᱠᱟᱜ ᱯᱮ, ᱩᱱᱠᱩ ᱡᱟᱦᱟᱸᱭ ᱠᱚ ᱵᱤᱨᱳᱫᱷᱮᱜᱼᱟ, ᱟᱵᱚᱨᱮᱱ ᱡᱟᱦᱟᱸᱭ ᱠᱚᱲᱟ ᱚᱱᱛᱮ ᱠᱚ ᱴᱤᱪᱟᱨ ᱟᱠᱟᱱᱟ, ᱩᱱᱠᱩ ᱠᱚ ᱢᱮᱛᱟ ᱠᱚ ᱠᱟᱱᱟ, "ᱟᱞᱮ ᱨᱮᱱ ᱜᱤᱫᱽᱨᱟᱹ ᱴᱤᱭᱩᱥᱚᱱ ᱯᱟᱲᱦᱟᱣ ᱠᱚᱯᱮ ᱟᱞᱮ ᱚᱲᱟᱜ ᱨᱮ ᱚᱞ ᱪᱤᱠᱤ ᱛᱮ᱾" ᱟᱠᱚᱨᱮᱱ ᱜᱤᱫᱽᱨᱟᱹ ᱫᱚ ᱚᱞ ᱪᱤᱠᱤ ᱛᱮᱠᱚ ᱯᱟᱲᱦᱟᱣ ᱦᱚᱪᱚᱭᱮᱫ ᱠᱚᱣᱟ, ᱵᱟᱲᱟᱭᱟᱠᱚ ᱚᱞ ᱪᱤᱠᱤ ᱪᱟᱹᱞᱩ ᱞᱮᱱᱠᱷᱟᱱ, ᱟᱨ ᱪᱟᱹᱞᱩᱜ ᱜᱮᱭᱟ ᱱᱟᱦᱟᱜ, ᱮᱱᱠᱷᱟᱱ ᱟᱹᱰᱤᱜᱟᱱ ᱵᱷᱮᱠᱮᱱᱥᱤ ᱚᱰᱚᱠᱚᱜᱼᱟ᱾ ᱚᱱᱟ ᱞᱟᱹᱜᱤᱫ ᱜᱤᱫᱽᱨᱟᱹ ᱫᱚ ᱚᱲᱟᱜ ᱨᱮᱠᱚ ᱨᱮᱰᱤᱭᱮᱫ ᱠᱚᱣᱟ, ᱢᱮᱱᱠᱷᱟᱱ ᱟᱨ ᱫᱤᱥᱚᱢ ᱨᱮ ᱪᱮ ᱥᱠᱩᱞ ᱠᱚᱞᱮᱡᱽ ᱨᱮᱠᱚ ᱤᱜᱱᱳᱨ ᱮᱫᱟ, ᱢᱟᱱᱮ ᱵᱟᱠᱚ ᱥᱮᱪᱮᱫ ᱦᱚᱪᱚ ᱠᱚ ᱠᱟᱱᱟ᱾ ᱟᱫᱚ ᱚᱱᱟ ᱠᱚᱫᱚ ᱢᱤᱫᱴᱤᱡ ᱟᱹᱰᱤ ᱜᱮ ᱠᱟᱛᱷᱟ ᱠᱟᱱᱟ, ᱱᱚᱣᱟ ᱠᱚ ᱡᱚᱛᱚ ᱥᱚᱞᱵᱷ ᱟᱠᱟᱱᱟ᱾ ᱟᱨ ᱜᱩᱨᱩ ᱜᱚᱢᱠᱮᱭᱟᱜ ᱡᱟᱦᱟᱸ ᱱᱚᱣᱟ ᱯᱟᱹᱨᱥᱤ ᱤᱛᱟᱹ ᱠᱟᱱᱟ, ᱱᱚᱣᱟ ᱫᱚ ᱜᱚᱴᱟ ᱫᱤᱥᱚᱢ ᱜᱮ ᱪᱷᱟᱨᱟᱣ ᱯᱟᱥᱱᱟᱣ ᱟᱠᱟᱱᱟ ᱟᱨ ᱵᱚᱱ ᱞᱮᱛᱟᱲ ᱵᱚᱱ ᱫᱚᱦᱚᱭᱟ᱾ ᱢᱤᱥᱚᱱ ᱚᱞ ᱪᱤᱠᱤ ᱡᱟᱦᱟᱸ ᱢᱮᱱᱟᱜᱼᱟ 2025, ᱱᱚᱣᱟ ᱠᱮᱞᱮᱵᱤᱞᱤ ᱞᱟᱹᱜᱤᱫ ᱦᱟᱲᱟᱢ ᱵᱩᱲᱦᱤ ᱜᱤᱫᱟᱹᱨ ᱯᱤᱫᱟᱹᱨ ᱥᱟᱱᱟᱢ ᱠᱚ ᱚᱞ ᱪᱤᱠᱤ ᱛᱮ ᱚᱞᱚᱜ ᱵᱚᱱ ᱪᱮᱫᱚᱜ ᱢᱟ᱾ ᱟᱞᱮ ᱫᱷᱟᱲ ᱨᱮ ᱫᱚ, ᱫᱷᱟᱲ ᱫᱤᱥᱚᱢ ᱨᱮᱫᱚ ᱟᱹᱛᱩ ᱟᱹᱛᱩ ᱱᱤᱛᱚᱜ ᱚᱱᱟ ᱯᱩᱨᱟᱹ ᱚᱞ ᱪᱤᱠᱤ ᱤᱛᱩᱱ ᱟᱥᱲᱟ ᱠᱷᱩᱞᱟᱹᱣ ᱮᱦᱚᱵ ᱟᱠᱟᱱᱟ᱾ ᱟᱨ ᱴᱟᱴᱟ ᱥᱴᱤᱞ ᱟᱜ ᱜᱚᱲᱚ ᱛᱮ ᱟᱭᱢᱟ ᱟᱹᱛᱩ ᱨᱮ ᱱᱤᱛᱚᱜ ᱪᱟᱞᱟᱜ ᱠᱟᱱᱟ᱾ ᱟᱨ ᱱᱤᱛᱚᱜ ᱦᱚᱸ ᱟᱵᱚ ᱟᱵᱚᱣᱟᱜ ᱚᱞ ᱛᱮᱵᱚᱱ, ᱟᱵᱚ ᱡᱟᱦᱟᱱᱟᱜ ᱵᱷᱟᱥᱟ ᱛᱮ ᱯᱟᱲᱦᱟᱜ ᱢᱮ, ᱢᱟᱱᱟ ᱵᱟᱹᱱᱩᱜᱼᱟ᱾ ᱦᱤᱱᱫᱤ, ᱤᱝᱞᱤᱥ, ᱵᱟᱝᱞᱟ, ᱩᱲᱤᱭᱟ ᱡᱚᱛᱚ ᱛᱮ ᱯᱟᱲᱦᱟᱜ ᱢᱮ᱾ ᱫᱩᱱᱤᱭᱟᱹ ᱨᱮ ᱡᱟᱦᱟᱸ ᱛᱤᱱᱟᱹᱜ ᱵᱷᱟᱥᱟ ᱢᱮᱱᱟᱜᱼᱟ, ᱚᱱᱟ ᱦᱚᱸ ᱪᱮᱫᱚᱜ ᱢᱮ, ᱢᱮᱱᱠᱷᱟᱱ ᱟᱢᱟᱜ ᱚᱞ ᱛᱮ ᱚᱞ ᱢᱮ, ᱟᱢᱟᱜ ᱚᱞᱪᱤᱠᱤ ᱛᱮ ᱚᱞ ᱢᱮ ᱞᱟᱦᱟ, ᱟᱢᱟᱜ ᱨᱚᱲ ᱛᱮ ᱨᱚᱲ ᱢᱮ ᱢᱟᱲᱟᱝ᱾ ᱤᱱᱟᱹ ᱯᱚᱨᱮ ᱟᱠᱚ ᱦᱚᱲ ᱠᱚᱣᱟᱜ ᱟᱢᱟᱜ ᱩᱯᱨᱩᱢ, ᱟᱢᱟᱜ ᱦᱚᱨᱚᱜ ᱵᱟᱸᱫᱮ, ᱚᱱᱟ ᱵᱟᱧᱪᱟᱣ ᱫᱚᱦᱚᱭ ᱢᱮ᱾ ᱟᱢᱨᱮᱱ ᱵᱚᱸᱜᱟ ᱵᱩᱨᱩ ᱵᱟᱧᱪᱟᱣ ᱫᱚᱦᱚ ᱠᱚᱢ, ᱟᱢᱨᱮᱱ ᱨᱟᱭᱨᱤᱛ ᱟᱹᱨᱤᱪᱟᱹᱞᱤ ᱵᱟᱧᱪᱟᱣ ᱫᱚᱦᱚᱭ ᱢᱮ, ᱟᱢᱟᱜ ᱮᱱᱮᱡ ᱥᱮᱨᱮᱧ ᱵᱟᱧᱪᱟᱣ ᱫᱚᱦᱚᱭ ᱢᱮ, ᱡᱟᱱᱟᱢ ᱠᱷᱚᱱ ᱜᱩᱡᱩᱜ ᱨᱮᱭᱟᱜ ᱠᱟᱹᱢᱤ ᱦᱚᱨᱟ ᱵᱟᱧᱪᱟᱣ ᱫᱚᱦᱚᱭ ᱢᱮ᱾ ᱪᱮᱫᱟᱜ ᱥᱮ ᱱᱚᱣᱟ ᱫᱚ ᱚᱠᱟ ᱠᱚᱞᱮᱡᱽ, ᱚᱠᱟ ᱤᱭᱩᱱᱤᱵᱷᱟᱨᱥᱤᱴᱤ ᱨᱮᱦᱚᱸ ᱵᱟᱭ ᱧᱟᱢᱚᱜᱼᱟ, ᱱᱚᱣᱟ ᱫᱚ ᱟᱵᱚ ᱛᱟᱞᱟ ᱨᱮᱜᱮ ᱢᱮᱱᱟᱜᱼᱟ᱾ ᱟᱫᱚ ᱢᱟ, ᱠᱟᱹᱡ ᱥᱚᱢᱚᱭ ᱰᱷᱮᱨ ᱫᱷᱟᱨᱟ ᱞᱟᱜᱟᱣ ᱮᱱᱟ, ᱤᱠᱟᱹ ᱞᱤᱧ ᱠᱷᱚᱡᱚᱜᱼᱟ᱾ ᱥᱟᱱᱟᱢ ᱠᱚ ᱢᱟ ᱢᱟᱨᱟᱝ ᱵᱩᱨᱩ ᱡᱚᱦᱟᱨ᱾